ᱰᱚᱠᱴᱚᱨ ᱢᱟ ᱚᱠᱟ ᱨᱮ ᱛᱟᱹᱞᱤᱧᱟ? ᱢᱮᱱᱟ ᱠᱚ ᱩᱱᱤ ᱵᱟᱝ ᱛᱟᱦᱮᱸ ᱨᱮ ᱱᱚᱜᱼᱚ ᱱᱚᱝᱠᱟ ᱜᱷᱚᱴᱚᱱᱟ ᱜᱷᱚᱴᱟᱣ ᱠᱟᱱᱟ᱾ ᱜᱤᱫᱽᱨᱟᱹ ᱟᱡ ᱵᱟᱵᱟ ᱫᱚ ᱞᱮᱵᱟᱨ ᱮ ᱠᱟᱹᱢᱤᱭᱟ, ᱟᱞᱮ ᱢᱟ ᱨᱮᱸᱜᱮᱡ ᱚᱲᱟᱜ, ᱟᱞᱮ ᱢᱟ ᱚᱲᱟᱜ ᱨᱮ ᱮᱠᱞᱟ ᱜᱮᱞᱮ ᱛᱟᱦᱮᱱᱟ, ᱢᱟᱨᱟᱝ ᱠᱚᱲᱟ᱾ ᱟᱫᱚ ᱢᱮᱱᱟ, "ᱮ ᱢᱟ, ᱟᱞᱚᱢ ᱫᱟᱞᱤᱧᱟ ᱟᱨ ᱪᱮᱫ ᱦᱚᱸ ᱟᱞᱚᱢ ᱢᱮᱛᱟᱹᱧᱟ, ᱤᱧ ᱫᱚ ᱵᱷᱟᱭᱤᱧ ᱞᱟᱹᱭ ᱠᱟᱣᱫᱟ ᱡᱚᱛᱚ ᱠᱟᱛᱷᱟ᱾" ᱮᱸᱰᱮᱠᱷᱟᱱ ᱠᱟᱹᱴᱤᱡ ᱤᱧ ᱦᱮᱡ ᱠᱟᱛᱮ ᱯᱩᱨᱟᱹᱧ ᱜᱤᱰᱤ ᱠᱟᱛᱮ ᱠᱟᱹᱴᱤᱡ ᱤᱧ ᱫᱟᱞ ᱵᱟᱲᱟᱭᱮ ᱠᱟᱱ ᱛᱟᱦᱮᱸᱫ᱾ ᱡᱚᱦᱟᱨ ᱜᱮ, ᱤᱧ ᱥᱩᱵᱨᱚᱛ ᱠᱩᱢᱟᱨ᱾ 6 ᱥᱮᱨᱢᱟ ᱨᱤᱱᱤᱡ ᱱᱟᱵᱟᱞᱚᱠ ᱠᱩᱲᱤ ᱜᱤᱫᱽᱨᱟᱹ ᱪᱮᱛᱟᱱ ᱨᱮ ᱵᱚᱞᱟᱛᱠᱟᱨ ᱦᱩᱭᱱᱟ, ᱢᱮᱱᱠᱷᱟᱱ ᱱᱮᱭᱟᱭ ᱧᱟᱢ ᱞᱟᱹᱜᱤᱫ ᱛᱮ ᱮᱸᱜᱟᱛ ᱟᱨ ᱟᱯᱟᱛ ᱯᱨᱚᱥᱟᱥᱚᱱᱤᱠ ᱴᱷᱮᱱ ᱫᱟᱹᱲ ᱫᱟᱹᱲ ᱛᱮᱠᱤᱱ ᱵᱷᱟᱜᱟᱣᱮᱱᱟ, ᱢᱮᱱᱠᱷᱟᱱ ᱟᱹᱠᱤᱱ ᱱᱮᱭᱟᱭ ᱵᱟᱝᱠᱤᱱ ᱧᱟᱢ ᱫᱟᱲᱮᱭᱟᱜ ᱠᱟᱱᱟ᱾ ᱢᱮᱱᱠᱷᱟᱱ ᱩᱲᱤᱥᱥᱟ ᱨᱮᱱᱟᱜ ᱱᱚᱝᱠᱟᱱᱟᱜ ᱜᱷᱚᱴᱚᱱ ᱟᱹᱰᱤ ᱜᱟᱱ ᱴᱷᱟᱶ ᱨᱮ ᱧᱮᱞᱚᱜ ᱠᱟᱱᱟ, ᱢᱮᱱᱠᱷᱟᱱ ᱱᱚᱣᱟ ᱜᱷᱚᱴᱚᱱ ᱫᱚ ᱱᱟᱜ ᱢᱚᱭᱩᱨᱵᱷᱚᱸᱡᱽ ᱰᱤᱥᱴᱨᱤᱠᱴ ᱨᱮᱱᱟᱜ ᱵᱮᱛᱱᱚᱴᱤ ᱵᱞᱚᱠ, ᱡᱟᱦᱟᱸ ᱫᱚ ᱰᱚᱢᱟᱯᱟᱫᱟ ᱟᱹᱛᱩ ᱨᱮᱱᱟᱜ ᱜᱷᱚᱴᱚᱱ ᱠᱟᱱᱟ᱾ 6 ᱥᱮᱨᱢᱟ ᱨᱤᱱᱤᱡ ᱱᱟᱵᱟᱞᱚᱠ ᱠᱩᱲᱤ ᱜᱤᱫᱽᱨᱟᱹ, ᱢᱮᱱᱫᱚ ᱩᱱᱤ ᱫᱚ ᱚᱝᱜᱚᱱᱵᱟᱲᱤ ᱪᱟᱞᱟᱜ ᱠᱟᱱᱟ᱾ ᱢᱮᱱᱠᱷᱟᱱ ᱚᱝᱜᱚᱱᱵᱟᱲᱤ ᱪᱟᱞᱟᱜ ᱠᱟᱱᱟᱭ, ᱢᱮᱱᱠᱷᱟᱱ ᱚᱱᱠᱟᱱᱤᱡ ᱠᱩᱲᱤ ᱜᱤᱫᱽᱨᱟᱹ ᱪᱮᱛᱟᱱ ᱨᱮ ᱛᱮᱦᱮᱧ ᱱᱟᱦᱟᱪᱟᱨ ᱧᱮᱞ ᱧᱟᱢ ᱟᱠᱟᱱᱟ᱾ ᱱᱚᱣᱟ ᱱᱟᱦᱟᱪᱟᱨ ᱫᱚ ᱱᱟᱦᱟᱜ ᱠᱩᱲᱢᱤ ᱜᱟᱛᱟᱠ ᱨᱤᱱᱤᱡ 9 ᱠᱞᱟᱥ ᱢᱤᱫᱴᱤᱡ ᱠᱚᱲᱟ ᱜᱤᱫᱽᱨᱟᱹᱭ ᱚᱞᱚᱜ ᱠᱟᱱᱟ, ᱢᱮᱱᱠᱷᱟᱱ ᱟᱡᱟᱜ ᱩᱢᱮᱨ ᱫᱚ ᱚᱱᱟ 15, 14, 15 ᱜᱟᱱ ᱦᱩᱭᱩᱜ ᱛᱟᱭᱟ᱾ ᱢᱮᱱᱠᱷᱟᱱ ᱱᱟᱦᱟᱪᱟᱨ ᱠᱮᱫᱮᱭᱟ, ᱡᱟᱦᱟᱸ ᱞᱮᱠᱟ ᱞᱟᱹᱰᱩ ᱠᱤᱨᱤᱧ ᱢᱮᱱᱛᱮ ᱤᱫᱤ ᱠᱮᱫᱮᱭᱟ ᱟᱨ ᱚᱲᱟᱜ ᱵᱷᱤᱛᱤᱨ ᱨᱮ ᱤᱫᱤ ᱠᱟᱛᱮ ᱱᱟᱦᱟᱪᱟᱨ ᱠᱮᱫᱮᱭᱟ᱾ ᱱᱟᱦᱟᱪᱟᱨ ᱛᱟᱭᱚᱢ ᱩᱱᱤ ᱠᱩᱲᱤ ᱜᱤᱫᱽᱨᱟᱹ ᱡᱚᱞᱚᱱ ᱵᱟᱭ ᱥᱟᱢᱵᱲᱟᱣ ᱫᱟᱲᱮᱭᱟᱜᱼᱟ᱾ ᱡᱚᱞᱚᱱ ᱵᱟᱝ ᱥᱟᱢᱵᱲᱟᱣ ᱫᱟᱲᱮᱭᱟᱜ ᱠᱷᱟᱹᱛᱤᱨ ᱟᱡ ᱫᱟᱫᱟ ᱴᱷᱮᱱ ᱞᱟᱹᱭ ᱠᱮᱜᱼᱟ, ᱟᱡ ᱫᱟᱫᱟ ᱴᱷᱮᱱ ᱞᱟᱹᱭ ᱞᱟᱹᱜᱤᱫ ᱵᱟᱭ ᱵᱷᱚᱨᱥᱟ ᱞᱮᱜᱼᱟ᱾ ᱟᱡ ᱫᱟᱫᱟ ᱟᱡ ᱫᱟᱫᱟ ᱴᱷᱮᱱ ᱞᱟᱹᱭ ᱠᱮᱜᱼᱟ, ᱢᱮᱱᱠᱷᱟᱱ ᱩᱱᱤ ᱜᱤᱫᱽᱨᱟᱹ ᱱᱚᱝᱠᱟ ᱡᱚᱞᱚᱱᱚᱜ ᱠᱟᱱᱟ ᱱᱤᱛᱚᱜ, ᱢᱮᱱᱫᱚ ᱴᱷᱤᱠ ᱥᱮ ᱛᱟᱲᱟᱢ ᱦᱚᱸ ᱵᱟᱭ ᱫᱟᱲᱮᱭᱟᱜ ᱠᱟᱱᱟ᱾ ᱢᱮᱱᱠᱷᱟᱱ ᱱᱚᱣᱟ ᱠᱚ ᱛᱟᱭᱚᱢ ᱡᱟᱦᱟᱸ ᱞᱮᱠᱟ, ᱱᱚᱣᱟ ᱜᱷᱚᱴᱚᱱ ᱫᱚ ᱱᱟᱜ ᱛᱮᱦᱮᱧᱟᱜ ᱜᱷᱚᱴᱚᱱ ᱫᱚ ᱵᱟᱝ ᱠᱟᱱᱟ, ᱪᱟᱞᱟᱣᱮᱱ 28 ᱚᱠᱴᱳᱵᱚᱨ ᱨᱮᱱᱟᱜ ᱜᱷᱚᱴᱚᱱ ᱠᱟᱱᱟ᱾ ᱟᱨ 28 ᱛᱟᱹᱨᱤᱠᱷ, 29, 30, 31 ᱱᱚᱝᱠᱟ ᱞᱟᱦᱟᱭᱮᱱᱟ, ᱢᱮᱱᱠᱷᱟᱱ ᱩᱱᱤ ᱠᱩᱲᱤ ᱜᱤᱫᱽᱨᱟᱹ ᱟᱹᱰᱤ ᱜᱟᱱ ᱡᱚᱞᱚᱱ ᱮᱱᱟᱭ᱾ ᱤᱱᱟᱹ ᱛᱟᱭᱚᱢ ᱫᱚ ᱪᱟᱞᱟᱣᱮᱱ 2 ᱛᱟᱹᱨᱤᱠᱷ ᱦᱤᱞᱳᱜ, 2 ᱱᱚᱵᱷᱮᱢᱵᱚᱨ ᱦᱤᱞᱳᱜ ᱵᱮᱛᱱᱚᱴᱤ ᱛᱷᱟᱱᱟ ᱨᱮ ᱢᱤᱫ FIR ᱮ ᱮᱢ ᱠᱮᱜᱼᱟ ᱟᱡ ᱟᱭᱳ᱾ ᱢᱮᱱᱠᱷᱟᱱ ᱛᱮᱦᱮᱧ ᱡᱟᱦᱟᱸ ᱞᱮᱠᱟ ᱩᱱᱤ ᱠᱩᱲᱤ ᱜᱤᱫᱽᱨᱟᱹ ᱪᱮᱛᱟᱱ ᱠᱷᱩᱵ ᱱᱟᱦᱟᱪᱟᱨ ᱦᱩᱭᱱᱟ, ᱢᱮᱱᱫᱚ ᱛᱮᱦᱮᱧ ᱫᱷᱟᱹᱵᱤᱡ ᱛᱮ ᱯᱨᱚᱥᱟᱥᱚᱱᱤᱠ ᱟᱹᱰᱤ ᱦᱮᱸ ᱦᱩᱞᱩᱜ ᱜᱮ ᱢᱮᱱᱟᱜ ᱠᱚᱣᱟ᱾ ᱡᱟᱦᱟᱸᱭ ᱛᱮᱦᱮᱧ ᱟᱡ ᱵᱚᱞᱚᱛᱠᱟᱨ ᱠᱮᱫᱮᱭᱟ, ᱢᱮᱱᱠᱷᱟᱱ ᱡᱟᱦᱟᱸᱭ ᱜᱤᱫᱽᱨᱟᱹ ᱱᱤᱛᱚᱜ ᱩᱱᱤ ᱯᱩᱞᱤᱥ ᱠᱟᱥᱴᱚᱰᱤ ᱨᱮ ᱢᱮᱱᱟᱭᱟ, ᱢᱮᱱᱠᱷᱟᱱ ᱛᱮᱦᱮᱧ ᱩᱱᱤ ᱚᱞᱚᱜ ᱯᱟᱲᱦᱟᱜ ᱞᱟᱹᱜᱤᱫ ᱛᱮᱦᱮᱧ ᱡᱟᱦᱟᱸ ᱞᱮᱠᱟ ᱯᱚᱨᱤᱠᱠᱷᱟ ᱦᱚᱞᱟ ᱦᱩᱭᱮᱱᱟ, ᱢᱮᱱᱠᱷᱟᱱ ᱦᱚᱞᱟ ᱦᱮᱡ ᱞᱮᱱ ᱛᱟᱦᱮᱸᱫ᱾ ᱡᱟᱦᱟᱸ ᱞᱮᱠᱟ ᱱᱚᱣᱟ ᱪᱤᱛᱟᱹᱨ ᱯᱩᱨᱟᱹ ᱯᱮ ᱧᱮᱞ ᱫᱟᱲᱮᱭᱟᱜ ᱠᱟᱱᱟ, ᱯᱚᱨᱤᱠᱠᱷᱟ ᱮᱢ ᱦᱮᱡ ᱞᱮᱱ ᱛᱟᱦᱮᱸᱫ, ᱟᱡ ᱟᱭᱳ ᱟᱨ ᱮᱸᱜᱟᱛ ᱯᱩᱨᱟᱹ ᱠᱤᱱ ᱦᱮᱡ ᱞᱮᱱ ᱛᱟᱦᱮᱸᱫ, ᱢᱮᱱᱠᱷᱟᱱ ᱚᱸᱰᱮ ᱚᱠᱚᱭ ᱯᱨᱚᱥᱟᱥᱚᱱᱤᱠ, ᱯᱩᱞᱤᱥ ᱯᱨᱚᱥᱟᱥᱚᱱᱤᱠ ᱵᱟᱝ ᱠᱚ ᱛᱟᱦᱮᱸ ᱞᱮᱱ ᱛᱟᱦᱮᱸᱫ᱾ ᱢᱮᱱᱠᱷᱟᱱ ᱛᱮᱦᱮᱧ ᱴᱷᱤᱠ ᱥᱮ ᱛᱮᱦᱮᱧ ᱱᱮᱭᱟᱭ ᱵᱟᱝᱠᱤᱱ ᱧᱟᱢ ᱫᱟᱲᱮᱭᱟᱜ ᱠᱟᱱᱟ, ᱡᱟᱦᱟᱸᱭ ᱠᱩᱲᱤ ᱜᱤᱫᱽᱨᱟᱹ ᱠᱚ ᱱᱟᱦᱟᱪᱟᱨ ᱠᱮᱫᱮᱭᱟ ᱮᱸᱜᱟᱛ ᱟᱨ ᱟᱯᱟᱛ᱾ ᱢᱮᱱᱠᱷᱟᱱ ᱛᱮᱦᱮᱧ ᱡᱟᱦᱟᱸᱭ ᱟᱡ ᱵᱟᱵᱟ ᱫᱚ ᱱᱟᱦᱟᱜ ᱛᱮᱦᱮᱧ ᱫᱚ ᱱᱟᱞᱦᱟᱭᱟ ᱛᱮᱦᱮᱧ, ᱡᱟᱦᱟᱸ ᱫᱚ ᱯᱟᱨᱟᱫᱤᱯ ᱨᱮ ᱟᱡ ᱱᱟᱞᱦᱟᱭ ᱪᱟᱞᱟᱜᱼᱟ, ᱱᱟᱞᱦᱟ ᱠᱟᱛᱮ ᱠᱚ ᱟᱹᱥᱩᱞᱚᱜᱼᱟ ᱛᱮᱦᱮᱧ᱾ ᱢᱮᱱᱠᱷᱟᱱ ᱛᱮᱦᱮᱧ ᱱᱚᱣᱟ ᱵᱚᱱ ᱞᱟᱹᱭ ᱠᱮᱫᱟ, 6 ᱥᱮᱨᱢᱟ ᱨᱤᱱᱤᱡ ᱠᱩᱲᱤ ᱜᱤᱫᱽᱨᱟᱹ ᱴᱷᱮᱱ ᱪᱤᱠᱟᱹᱛᱮ ᱟᱡ ᱮ ᱥᱟᱦᱟᱥ ᱠᱮᱜᱼᱟ ᱛᱮᱦᱮᱧ? ᱢᱮᱱᱠᱷᱟᱱ ᱱᱚᱣᱟ ᱜᱷᱚᱴᱚᱱ ᱨᱮᱱᱟᱜ ᱜᱷᱚᱴᱟᱣ ᱠᱟᱱᱟ ᱩᱲᱤᱥᱥᱟ ᱯᱚᱱᱚᱛ ᱢᱚᱭᱩᱨᱵᱷᱚᱸᱡᱽ ᱦᱚᱱᱚᱛ ᱨᱮᱱᱟᱜ ᱡᱟᱦᱟᱸ ᱵᱮᱛᱱᱚᱰᱤ ᱵᱚᱱᱚᱛ ᱨᱮᱱᱟᱜ ᱰᱚᱢᱟᱯᱟᱫᱟ ᱟᱹᱛᱩ ᱨᱮ᱾ ᱠᱟᱹᱨᱩ ᱢᱟᱹᱡᱷᱤ ᱟᱨ ᱥᱳᱱᱟᱢᱩᱱᱤ ᱢᱟᱹᱡᱷᱤ 6 ᱥᱮᱨᱢᱟ ᱨᱤᱱᱤᱡ ᱠᱩᱲᱤ ᱜᱤᱫᱽᱨᱟᱹ, ᱡᱟᱦᱟᱸ ᱫᱚ ᱵᱷᱩᱢᱤᱠᱟ ᱢᱟᱹᱡᱷᱤ᱾ ᱢᱮᱱᱠᱷᱟᱱ ᱛᱮᱦᱮᱧ ᱱᱩᱭ ᱪᱮᱛᱟᱱ ᱨᱮ ᱱᱚᱝᱠᱟᱱᱟᱜ ᱱᱟᱦᱟᱪᱟᱨ ᱦᱩᱭ ᱠᱟᱱᱟ, ᱢᱮᱱᱠᱷᱟᱱ ᱯᱨᱚᱥᱟᱥᱚᱱᱤᱠ ᱪᱮᱫ ᱠᱷᱟᱹᱛᱤᱨ ᱛᱮᱦᱮᱧ ᱫᱷᱟᱹᱵᱤᱡ ᱛᱷᱤᱨ ᱢᱮᱱᱟᱭᱟ, ᱢᱮᱱᱠᱷᱟᱱ ᱱᱚᱣᱟ ᱦᱚᱸ ᱵᱟᱝ ᱵᱟᱰᱟᱭᱚᱜ ᱠᱟᱱᱟ ᱛᱮᱦᱮᱧ᱾ ᱥᱮ ᱟᱹᱫᱤᱵᱟᱹᱥᱤᱭᱮᱱᱟ ᱢᱮᱱᱛᱮ ᱛᱮᱦᱮᱧ ᱯᱨᱚᱥᱟᱥᱚᱱᱤᱠ ᱱᱚᱣᱟ ᱠᱚ ᱵᱟᱵᱚᱫ ᱛᱮ ᱛᱮᱦᱮᱧ ᱛᱷᱤᱨ ᱢᱮᱱᱟᱭᱟ, ᱛᱮᱦᱮᱧ ᱠᱚᱲᱟ ᱥᱟᱺᱦᱤᱡ ᱛᱮ ᱠᱟᱨᱡᱚᱱᱩᱥᱴᱷᱟᱱ ᱛᱮᱦᱮᱧ ᱵᱟᱭ ᱦᱟᱛᱟᱣ ᱟᱠᱟᱫᱼᱟ᱾ ᱡᱟᱦᱟᱸ ᱫᱚ ᱱᱚᱣᱟ ᱪᱤᱛᱟᱹᱨ ᱨᱮ ᱡᱟᱦᱟᱸᱭ ᱠᱚᱲᱟ ᱜᱤᱫᱽᱨᱟᱹ ᱯᱮ ᱧᱮᱞᱮ ᱠᱟᱱᱟ ᱱᱟᱦᱟᱜ, ᱰᱚᱢᱟᱯᱟᱫᱟ ᱟᱹᱛᱩ ᱨᱤᱱᱤᱡ ᱠᱚᱲᱟ ᱜᱤᱫᱽᱨᱟᱹ ᱜᱮ, ᱡᱟᱦᱟᱸᱭᱟᱜ ᱧᱩᱛᱩᱢ ᱦᱩᱭᱩᱜ ᱠᱟᱱᱟ ᱵᱷᱟᱜᱽᱭᱚ ᱨᱚᱧᱡᱚᱱ ᱢᱚᱦᱟᱱᱛᱚ, ᱟᱨ ᱟᱡ ᱵᱟᱵᱟᱣᱟᱜ ᱧᱩᱛᱩᱢ ᱦᱩᱭᱩᱜ ᱠᱟᱱ ᱛᱟᱭᱟ ᱜᱚᱢᱦᱟ ᱢᱟᱦᱟᱱᱛᱚ, ᱟᱨ ᱟᱡ ᱟᱭᱳᱣᱟᱜ ᱧᱩᱛᱩᱢ ᱦᱩᱭᱩᱜ ᱠᱟᱱ ᱛᱟᱭᱟ ᱥᱟᱱᱛᱤᱞᱚᱛᱟ ᱢᱟᱦᱟᱱᱛᱚ᱾ ᱢᱮᱱᱠᱷᱟᱱ ᱛᱮᱦᱮᱧ ᱡᱟᱦᱟᱸ ᱞᱮᱠᱟ ᱠᱩᱲᱤ ᱜᱤᱫᱽᱨᱟᱹ ᱪᱮᱛᱟᱱ ᱨᱮ ᱱᱟᱦᱟᱪᱟᱨ ᱦᱩᱭᱱᱟ, ᱢᱮᱱᱠᱷᱟᱱ ᱦᱚᱞᱟ ᱱᱚᱣᱟ ᱠᱳᱨᱴ ᱨᱮ ᱦᱤᱭᱟᱨᱤᱝ ᱛᱟᱦᱮᱸ ᱞᱮᱱ ᱛᱟᱦᱮᱸᱫ, ᱢᱮᱱᱠᱷᱟᱱ ᱡᱟᱦᱟᱸ ᱞᱮᱠᱟ ᱚᱸᱰᱮ ᱡᱟᱦᱟᱸ ᱡᱚᱡᱽ ᱮ ᱞᱟᱹᱭ ᱠᱮᱜᱼᱟ, ᱛᱚ ᱱᱩᱭ ᱫᱚ ᱟᱡᱟᱜ ᱩᱢᱮᱨ ᱵᱟᱝ ᱦᱩᱭ ᱠᱟᱱ ᱛᱟᱭᱟ, ᱩᱢᱮᱨ ᱵᱟᱝ ᱦᱩᱭ ᱠᱟᱱ ᱛᱟᱭᱟ, ᱱᱩᱭ ᱫᱚ ᱵᱟᱞᱮ ᱡᱮᱞ ᱫᱟᱲᱮᱭᱟᱜᱼᱟ ᱥᱮ ᱡᱮᱞ ᱨᱮ ᱵᱟᱭ ᱛᱟᱦᱮᱱᱟ᱾ ᱢᱮᱱᱠᱷᱟᱱ ᱱᱚᱝᱠᱟᱱᱟᱜ ᱢᱤᱫᱴᱤᱡ ᱪᱤᱛᱟᱹᱨ ᱛᱮ ᱦᱚᱞᱟᱱᱟᱜ ᱞᱮᱠᱟᱱᱟᱜ ᱫᱤᱱ ᱨᱮ ᱛᱮᱦᱮᱧ ᱧᱮᱞ ᱧᱟᱢᱚᱜ ᱠᱟᱱ ᱛᱟᱦᱮᱸᱫ᱾ ᱢᱮᱱᱠᱷᱟᱱ ᱵᱤᱥᱛᱤ ᱠᱷᱚᱱᱟᱜ ᱵᱤᱥᱛᱤ ᱠᱟᱛᱷᱟ ᱵᱟᱝ ᱥᱟᱺᱜᱤᱧ ᱠᱟᱛᱮ ᱛᱮᱦᱮᱧ ᱡᱟᱦᱟᱸ ᱞᱮᱠᱟ ᱟᱡ ᱟᱭᱳ ᱪᱮᱫ ᱮ ᱞᱟᱹᱭ ᱦᱚᱪᱚᱭᱮᱫᱼᱟ ᱯᱩᱨᱟᱹ, ᱟᱨ ᱥᱟᱶᱛᱮ ᱟᱡ ᱵᱟᱵᱟ ᱪᱮᱫ ᱮ ᱞᱟᱹᱭ ᱦᱚᱪᱚᱭᱮᱫᱼᱟ ᱯᱩᱨᱟᱹ, ᱡᱟᱦᱟᱸ ᱞᱮᱠᱟ ᱟᱹᱠᱤᱱᱟᱜ ᱠᱟᱛᱷᱟ ᱦᱚᱞᱟ ᱦᱟᱛᱟᱜ ᱠᱟᱱ ᱛᱟᱦᱮᱸᱫ, ᱟᱹᱠᱤᱱᱟᱜ ᱢᱮᱫ ᱠᱷᱚᱱᱟᱜ ᱦᱚᱸ ᱢᱮᱫ ᱫᱟᱜ ᱦᱚᱞᱟᱱᱚᱜ ᱡᱚᱨᱚᱜ ᱠᱟᱱ ᱛᱟᱦᱮᱸᱫ᱾ ᱛᱮᱦᱮᱧ ᱟᱹᱠᱤᱱᱤᱡ ᱠᱩᱲᱤ ᱜᱤᱫᱽᱨᱟᱹ ᱪᱮᱛᱟᱱ ᱱᱚᱝᱠᱟᱱᱟᱜ ᱱᱟᱦᱟᱪᱟᱨ, ᱵᱟᱝᱢᱟ ᱱᱟᱵᱟᱞᱚᱠ ᱠᱩᱲᱤ ᱜᱤᱫᱽᱨᱟᱹ ᱛᱮᱦᱮᱧ ᱪᱮᱛᱟᱛ ᱦᱚᱸ ᱵᱟᱭ ᱵᱟᱲᱟᱭᱟ ᱛᱮᱦᱮᱧ ᱚᱱᱟ ᱨᱮᱱᱟᱜ ᱵᱤᱥᱚᱭ᱾ ᱛᱮᱦᱮᱧ ᱡᱟᱦᱟᱸᱭ ᱱᱟᱦᱟᱪᱟᱨ ᱠᱮᱫᱟ ᱵᱷᱟᱜᱽᱭᱚ ᱨᱚᱧᱡᱚᱱ ᱢᱚᱦᱟᱱᱛᱚ, ᱢᱮᱱᱠᱷᱟᱱ ᱛᱮᱦᱮᱧ ᱱᱩᱭᱟᱜ ᱩᱢᱮᱨ 14 ᱠᱷᱚᱱᱟᱜ 15 ᱦᱩᱭᱩᱜᱼᱟ, 9 ᱠᱞᱟᱥ ᱛᱮᱦᱮᱧ ᱚᱞᱚᱜ ᱠᱟᱱᱟ᱾ ᱛᱮᱦᱮᱧ ᱪᱤᱠᱟᱹᱛᱮ ᱥᱟᱦᱟᱥ ᱠᱮᱜᱼᱟ? ᱛᱮᱦᱮᱧ ᱞᱟᱹᱰᱩ ᱡᱚᱢ ᱢᱮᱱᱛᱮ ᱤᱫᱤ ᱠᱮᱫᱮᱭᱟ, ᱚᱲᱟᱜ ᱵᱷᱤᱛᱤᱨ ᱯᱩᱨᱟᱹ ᱠᱷᱟᱹᱲ ᱠᱮᱫᱮᱭᱟ᱾ ᱟᱨ ᱡᱟᱦᱟᱸ ᱞᱮᱠᱟ ᱟᱡ ᱦᱚᱸ ᱦᱚᱦᱚᱭᱮᱫ ᱛᱟᱦᱮᱸ, ᱚᱱᱟ ᱵᱷᱤᱰᱤᱭᱳ ᱦᱚᱸ ᱱᱟᱜ ᱯᱮ ᱧᱮᱞᱟ, ᱢᱮᱱᱠᱷᱟᱱ ᱨᱮᱠᱚᱨᱰᱤᱝ ᱦᱚᱸ ᱱᱟᱜ ᱤᱧ ᱯᱮᱧ ᱟᱸᱡᱚᱢ ᱟᱯᱮᱭᱟ ᱱᱟᱜ, ᱢᱮᱱᱠᱷᱟᱱ ᱱᱚᱣᱟ ᱵᱷᱤᱰᱤᱭᱳ ᱯᱩᱨᱟᱹ ᱢᱩᱪᱟᱹᱫ ᱫᱷᱟᱹᱵᱤᱡ ᱧᱮᱞ ᱯᱮ᱾ ᱥᱳᱱᱟᱢᱩᱱᱤ ᱢᱟᱹᱡᱷᱤ, ᱟᱹᱞᱤᱧ ᱫᱚ ᱰᱚᱢᱟᱯᱟᱫᱟ ᱨᱮᱱ ᱠᱷᱚᱱ ᱞᱤᱧ ᱦᱮᱱᱟᱜ ᱞᱤᱧᱟ᱾ ᱟᱹᱞᱤᱧ ᱫᱚ ᱟᱹᱞᱤᱧᱟᱜ ᱚᱲᱟᱜ᱾ ᱟᱹᱞᱤᱧ ᱫᱚ ᱟᱹᱰᱤ ᱢᱟᱨᱟᱝ ᱤᱭᱟᱹ ᱨᱮᱞᱤᱧ ᱯᱟᱲᱟᱣ ᱟᱠᱟᱱᱟ, ᱜᱤᱫᱽᱨᱟᱹ ᱠᱚ ᱫᱩᱥᱠᱚᱨᱢᱚ ᱟᱠᱟᱫᱮ ᱛᱟᱹᱞᱤᱧᱟ᱾ ᱛᱟᱨᱯᱚᱨᱮ ᱩᱱᱤ ᱵᱟᱝ ᱛᱟᱦᱮᱸ ᱨᱮ ᱱᱚᱜᱼᱚ ᱱᱚᱝᱠᱟ ᱜᱷᱚᱴᱚᱱᱟ ᱜᱷᱚᱴᱟᱣ ᱠᱟᱱᱟ᱾ ᱜᱤᱫᱽᱨᱟᱹ ᱟᱡ ᱵᱟᱵᱟ ᱫᱚ ᱞᱮᱵᱟᱨ ᱮ ᱠᱟᱹᱢᱤᱭᱟ, ᱟᱞᱮ ᱢᱟ ᱨᱮᱸᱜᱮᱡ ᱚᱲᱟᱜ, ᱟᱞᱮ ᱢᱟ ᱚᱲᱟᱜ ᱨᱮ ᱮᱠᱞᱟ ᱜᱮᱞᱮ ᱛᱟᱦᱮᱱᱟ, ᱢᱟᱨᱟᱝ ᱠᱚᱲᱟ ᱜᱤᱫᱽᱨᱟᱹ, ᱦᱩᱰᱤᱧ ᱠᱩᱲᱤ ᱜᱤᱫᱽᱨᱟᱹ᱾ ᱟᱫᱚ ᱤᱧ ᱢᱟ ᱵᱤᱨ ᱯᱟᱠᱟᱲᱤᱧ ᱪᱟᱞᱟᱜᱼᱟ, ᱛᱟᱨᱯᱚᱨᱮ ᱵᱤᱨᱤᱧ ᱪᱟᱞᱟᱣ ᱞᱮᱱᱟ᱾ ᱤᱱᱟᱹ ᱦᱤᱞᱳᱜ ᱠᱚᱫᱚ ᱜᱷᱚᱴᱚᱱᱟ ᱦᱩᱭᱩᱜ ᱠᱟᱱᱟ, 28 ᱛᱟᱹᱨᱤᱠᱷ ᱜᱷᱚᱴᱚᱱᱟ, 28 ᱛᱟᱹᱨᱤᱠᱷ ᱫᱤᱱ ᱜᱷᱚᱴᱚᱱᱟ ᱠᱟᱱᱟ, ᱥᱚᱱᱤᱵᱟᱨ ᱫᱤᱱ 4ᱴᱟ ᱥᱚᱢᱚᱭ᱾ ᱟᱨ ᱫᱮᱠᱷᱤ ᱤᱱᱟᱹ ᱦᱤᱞᱳᱜ ᱫᱚ ᱟᱹᱞᱤᱧ ᱫᱚ ᱢᱟᱱᱮ ᱪᱚᱱᱫᱨᱚᱜᱚᱦᱚᱱ ᱦᱩᱭᱩᱜ ᱠᱷᱟᱹᱛᱤᱨ ᱛᱮ ᱜᱩᱨᱤᱡ ᱦᱟᱞᱟᱝ ᱞᱤᱧ ᱪᱟᱞᱟᱣ ᱮᱱᱟᱞᱤᱧ, ᱧᱤᱫᱟᱹ ᱱᱟᱜ ᱨᱳᱵᱵᱟᱨ ᱦᱤᱞᱳᱜ ᱱᱟᱜ ᱞᱤᱧ ᱜᱩᱨᱤᱡ ᱯᱷᱟᱨᱪᱟᱭᱟᱞᱤᱧ, ᱚᱱᱟ ᱠᱷᱟᱹᱛᱤᱨ ᱛᱮ ᱟᱫᱚ ᱜᱩᱨᱤᱡ ᱦᱟᱞᱟᱝ ᱞᱤᱧ ᱪᱟᱞᱟᱣ ᱮᱱᱟᱞᱤᱧ᱾ ᱟᱫᱚ ᱚᱱᱠᱟᱛᱮ ᱜᱩᱨᱤᱡ ᱦᱟᱞᱟᱝ ᱛᱮ ᱪᱟᱞᱟᱜ ᱡᱚᱠᱷᱚᱱ ᱯᱚᱲᱚᱥᱤ ᱚᱲᱟᱜ ᱨᱮᱜᱮ ᱜᱤᱫᱽᱨᱟᱹᱭ ᱛᱟᱦᱮᱸ ᱞᱮᱱᱟ, ᱟᱨ ᱚᱸᱰᱮ ᱫᱚ ᱩᱱᱤ ᱡᱮ ᱚᱠᱚᱭ ᱫᱩᱥᱠᱚᱨᱢᱚ ᱟᱠᱟᱫ ᱩᱱᱤ ᱠᱚᱲᱟ ᱜᱤᱫᱽᱨᱟᱹᱭ ᱛᱟᱦᱮᱸ ᱞᱮᱱᱟ᱾ ᱟᱨ ᱢᱤᱫᱴᱤᱡ ᱩᱱᱤ ᱯᱚᱲᱚᱥ ᱚᱲᱟᱜ ᱨᱤᱱᱤᱡ ᱠᱩᱲᱤ ᱜᱤᱫᱽᱨᱟᱹ ᱛᱟᱦᱮᱸᱭᱟ ᱟᱨ ᱤᱧᱤᱡ ᱠᱩᱲᱤ ᱜᱤᱫᱽᱨᱟᱹ ᱚᱸᱰᱮ ᱠᱚ ᱛᱟᱦᱮᱸ ᱠᱚ ᱠᱷᱮᱲᱚ ᱠᱟᱱ ᱛᱟᱦᱮᱸᱫ ᱠᱚ᱾ ᱛᱟᱨᱯᱚᱨᱮ ᱟᱫᱚ ᱚᱸᱰᱮ ᱜᱤᱧ ᱧᱮᱞ ᱦᱚᱴᱚ ᱠᱟᱫᱮᱭᱟ, ᱟᱫᱚᱧ ᱢᱮᱛᱟᱭ ᱠᱟᱱᱟ, "ᱮᱢᱟ, ᱟᱨ ᱱᱚᱸᱰᱮ ᱛᱟᱦᱮᱸ ᱦᱟᱛᱟᱲᱚᱜ ᱢᱮ, ᱤᱧ ᱦᱤᱡᱩᱜ ᱠᱟᱹᱱᱟᱹᱧ ᱜᱩᱨᱤᱡ ᱦᱟᱞᱟᱝ ᱠᱟᱛᱮ᱾" ᱛᱟᱨᱯᱚᱨᱮ ᱤᱧ ᱫᱚᱧ ᱪᱟᱞᱟᱣᱱᱟ ᱜᱩᱨᱤᱡ ᱦᱟᱞᱟᱝ, ᱚᱱᱛᱮ ᱠᱷᱚᱱ ᱜᱩᱨᱤᱡ ᱦᱟᱞᱟᱝ ᱠᱟᱛᱮ ᱡᱟᱦᱟᱸ ᱜᱮ ᱥᱚᱢᱚᱭ ᱞᱟᱜᱟᱣ ᱠᱟᱱᱟ, ᱦᱮᱡ ᱠᱟᱛᱮ ᱤᱧ ᱫᱚ ᱟᱞᱮ ᱨᱟᱪᱟᱨᱮ ᱛᱤᱸᱜᱩᱭᱮᱱ ᱛᱤᱧ, ᱟᱫᱚ ᱚᱲᱟᱜ ᱜᱤᱫᱽᱨᱟᱹ ᱢᱟ ᱥᱚᱵᱫᱚ ᱵᱟᱹᱧ ᱵᱩᱡᱷᱟᱹᱣ ᱞᱮᱜᱼᱟ, ᱟᱫᱚ ᱩᱱ ᱡᱚᱠᱷᱚᱱ ᱤᱧ ᱦᱚᱦᱚ ᱠᱮᱜᱼᱟ, "ᱮᱢᱟ, ᱮᱢᱟ, ᱚᱠᱟᱭᱮᱱᱟᱢ, ᱚᱠᱟᱭᱮᱱᱟᱢ, ᱦᱤᱡᱩᱜ ᱢᱮ᱾" ᱟᱫᱚ ᱪᱮᱫ ᱦᱚᱸ ᱥᱚᱵᱫᱚ ᱜᱮ ᱵᱟᱝᱟ᱾ ᱛᱟᱨᱯᱚᱨᱮ ᱚᱱᱟ ᱯᱚᱲᱚᱥᱤ ᱚᱲᱟᱜ ᱨᱤᱱᱤᱡ ᱜᱮ ᱚᱠᱟᱨᱮ ᱠᱷᱮᱲᱚ ᱠᱟᱱ ᱛᱟᱦᱮᱸᱫ ᱜᱤᱫᱽᱨᱟᱹ ᱛᱤᱧ, ᱩᱱ ᱡᱚᱠᱷᱚᱱ ᱩᱱᱤ ᱯᱩᱡᱟᱭ ᱜᱮ ᱢᱮᱱᱮᱜᱼᱟᱭ ᱡᱮ, "ᱵᱚᱲᱚ ᱢᱟ, ᱟᱨ ᱚᱸᱰᱮ ᱫᱚ ᱵᱟᱹᱱᱩᱜ ᱟᱠᱟᱫᱮᱭᱟ, ᱩᱱᱤ ᱫᱚ ᱪᱟᱞᱟᱣ ᱟᱠᱟᱱᱟᱭ, ᱥᱤᱛᱩ ᱵᱷᱟᱭ ᱤᱫᱤ ᱠᱟᱫᱮ ᱪᱚᱠᱞᱮᱴ ᱠᱤᱨᱤᱧ᱾" ᱟᱨ ᱠᱟᱛᱷᱟ ᱤᱫᱤ ᱠᱟᱫᱮᱭᱟ᱾ ᱟᱫᱚ ᱤᱧ ᱫᱚ ᱦᱚᱸ ᱛᱚᱵᱮ ᱥᱤᱛᱩ ᱵᱷᱟᱭ ᱤᱫᱤ ᱠᱟᱫᱮ ᱠᱷᱟᱱ ᱤᱧ ᱦᱚᱸ ᱪᱮᱫ ᱚᱱᱟ ᱫᱚ ᱵᱟᱹᱧ ᱢᱮᱱ ᱞᱮᱫᱼᱟ, ᱤᱧ ᱫᱚ ᱥᱟᱠᱟᱢ ᱥᱟᱢᱴᱟᱣ ᱤᱧ ᱫᱩᱲᱩᱵ ᱮᱱᱟ᱾ ᱥᱟᱠᱟᱢ ᱥᱟᱢᱴᱟᱣ ᱤᱧ ᱫᱩᱲᱩᱵ ᱮᱱ ᱠᱷᱟᱱ ᱠᱤᱪᱷᱩ ᱢᱟᱱᱮ 10 ᱢᱤᱱᱤᱴ ᱯᱚᱨᱮ ᱪᱮᱫ ᱪᱚᱝ ᱟᱫᱚ ᱟᱠᱚᱣᱟᱜ ᱥᱤᱞᱯᱤᱧ ᱜᱮ ᱥᱚᱵᱫᱚᱭᱮᱱᱟ, ᱡᱷᱤᱡ ᱮᱱᱟ᱾ ᱛᱟᱨᱯᱚᱨᱮ ᱮᱸᱰᱮᱠᱷᱟᱱ ᱩᱱᱤ ᱩᱰᱩᱠ ᱠᱟᱛᱮ ᱩᱱᱤ ᱜᱤᱫᱽᱨᱟᱹ ᱜᱮ, ᱩᱱᱤ ᱯᱤᱞᱟ ᱜᱮ ᱢᱮᱱᱮᱫᱼᱟ ᱡᱮ, "ᱵᱚᱲᱚ ᱢᱟ, ᱟᱨ ᱱᱚᱰᱮ ᱢᱟᱢᱟᱭ ᱛᱟᱦᱮᱸ ᱞᱮᱱᱟ ᱠᱟᱛᱷᱟ ᱤᱧ ᱴᱷᱮᱱ᱾" ᱟᱫᱚ ᱮᱸᱰᱮᱠᱷᱟᱱᱤᱧ ᱢᱮᱛᱟᱭ ᱠᱟᱱᱟ, "ᱟᱨᱮ, ᱮᱱᱟᱝ ᱠᱷᱚᱱᱤᱧ ᱦᱚᱦᱚᱭᱮᱫᱼᱟ, ᱵᱟᱢ ᱟᱸᱡᱚᱢᱮᱫᱼᱟ, ᱟᱨ ᱱᱤᱛᱚᱜ ᱢᱮᱱᱮᱫᱼᱟ ᱱᱚᱰᱮ, ᱟᱨ ᱵᱟᱹᱵᱤᱱ ᱟᱸᱡᱚᱢ ᱟᱠᱟᱫᱼᱟ?" "ᱵᱟᱝᱟ, ᱱᱚᱰᱮ ᱠᱟᱹᱴᱤᱡ ᱤᱧ ᱥᱟᱦᱟᱡᱽᱡᱚᱧ ᱠᱟᱱ ᱛᱟᱦᱮᱸᱫ᱾" "ᱪᱮᱫ ᱮ ᱥᱟᱦᱟᱡᱽᱡᱚ ᱮᱢᱟ?" "ᱵᱟᱝ, ᱵᱮᱞᱟ ᱵᱟᱪᱷᱱᱟ᱾" "ᱟᱨᱮ, ᱟᱨ ᱟᱢ ᱯᱟᱨᱟ ᱪᱚᱠᱞᱮᱴ ᱠᱤᱨᱤᱧᱟᱭ ᱢᱮᱱᱛᱮ ᱫᱚᱠᱟᱱᱮᱢ ᱤᱫᱤᱭᱮ ᱠᱟᱱ ᱛᱟᱦᱮᱸᱫ ᱫᱚ, ᱟᱫᱚ ᱪᱚᱠᱞᱮᱴ ᱮᱢ ᱠᱤᱨᱤᱧ ᱟᱫᱮᱭᱟ?" ᱡᱮ, "ᱵᱟᱝᱟ ᱵᱚᱲᱚ ᱢᱟ, ᱪᱚᱠᱞᱮᱴ ᱫᱚ ᱵᱟᱹᱧ ᱠᱤᱨᱤᱧ ᱟᱠᱟᱫᱮᱭᱟ, ᱚᱱᱟ ᱫᱚ ᱢᱤᱪᱷᱟᱹ ᱠᱟᱛᱷᱟᱧ ᱢᱮᱱ ᱟᱠᱟᱫᱼᱟ, ᱢᱤᱪᱷᱟᱹ ᱠᱟᱛᱷᱟ᱾" ᱮᱸᱰᱮᱠᱷᱟᱱ ᱜᱤᱫᱽᱨᱟᱹᱧ ᱟᱹᱜᱩ ᱠᱮᱫᱮᱭᱟ, ᱦᱚᱦᱚ ᱟᱫᱤᱧ᱾ ᱛᱟᱨᱯᱚᱨᱮ ᱦᱮᱡ ᱠᱟᱛᱮ ᱠᱟᱹᱴᱤᱡ ᱜᱤᱫᱽᱨᱟᱹ ᱦᱚᱸ ᱠᱟᱹᱴᱤᱡ ᱮᱴᱟᱜ ᱜᱤᱧ ᱧᱮᱞᱮ ᱠᱟᱱᱟ, ᱤᱧ ᱦᱚᱸ ᱠᱟᱹᱴᱤᱡ ᱢᱟᱱᱮ ᱤᱭᱟᱹ ᱨᱤᱧ ᱛᱟᱦᱮᱸᱱᱟ, ᱮᱴᱟᱜ ᱜᱮ ᱢᱚᱱᱮ᱾ ᱟᱫᱚᱧ ᱠᱩᱞᱤᱭᱮ ᱠᱟᱱᱟ, ᱟᱫᱚᱧ ᱫᱟᱞ ᱵᱟᱲᱟ ᱠᱮᱫᱮᱭᱟ᱾ ᱫᱟᱞ ᱡᱚᱠᱷᱟᱡ ᱫᱚ ᱟᱫᱚ ᱩᱱᱤ ᱚᱸᱰᱮ ᱢᱤᱫᱴᱤᱡ ᱜᱚᱲᱚᱢ ᱵᱩᱰᱷᱤ ᱦᱤᱥᱟᱹᱵ ᱦᱩᱭᱩᱜᱼᱟᱭ, ᱩᱱᱤ ᱜᱮ ᱟᱫᱚ ᱚᱱᱟ ᱦᱚᱨ ᱛᱮ ᱪᱟᱞᱟᱜ ᱠᱟᱱ ᱛᱟᱦᱮᱸᱫ᱾ ᱟᱫᱚ ᱩᱱᱤ ᱜᱮ ᱢᱮᱱᱟ, "ᱟᱨᱮ, ᱪᱮᱫᱟᱜ ᱮᱢ ᱫᱟᱞᱮ ᱠᱟᱱᱟ, ᱪᱮᱫᱟᱜ ᱮᱢ ᱫᱟᱞᱮ ᱠᱟᱱᱟ?" ᱟᱫᱚ ᱤᱱᱟᱹ ᱠᱷᱟᱱ ᱢᱮᱱᱟ, "ᱱᱚᱝᱠᱟ ᱵᱩᱰᱷᱤ, ᱱᱚᱜᱼᱚ ᱱᱩᱭ ᱱᱚᱝᱠᱟ ᱧᱮᱞᱮ ᱢᱮ, ᱪᱟᱞᱟᱣ ᱠᱟᱱᱟ, ᱚᱠᱚᱭ ᱵᱟᱹᱱᱩᱜ ᱠᱚᱣᱟ ᱚᱲᱟᱜ ᱨᱮ, ᱟᱨ ᱚᱸᱰᱮ ᱪᱟᱞᱟᱣ ᱠᱟᱱᱟ, ᱩᱱ ᱠᱷᱚᱱᱤᱧ ᱦᱚᱦᱚᱭ ᱨᱮᱦᱚᱸ ᱵᱟᱭ ᱟᱸᱡᱚᱢᱮᱫᱼᱟ, ᱚᱱᱟᱛᱤᱧ ᱫᱟᱞᱮ ᱠᱟᱱᱟ᱾" ᱟᱫᱚ ᱠᱩᱞᱤ ᱵᱟᱲᱟ ᱠᱮᱫᱤᱧ, ᱪᱮᱫ ᱦᱚᱸ ᱵᱟᱭ ᱢᱮᱱ ᱞᱮᱫᱼᱟ᱾ ᱟᱫᱚ ᱚᱱᱠᱟ ᱛᱟᱦᱮᱸᱭᱮᱱᱟᱭ, ᱟᱫᱚ ᱪᱮᱫ ᱦᱚᱸ ᱵᱟᱭ ᱢᱮᱱ᱾ ᱛᱟᱨᱯᱚᱨ ᱫᱚᱥᱟᱨ ᱦᱤᱞᱳᱜ ᱡᱮᱛᱮ ᱵᱮᱲᱮ ᱤᱧ ᱨᱳᱵᱵᱟᱨ ᱫᱤᱱ ᱡᱮᱛᱮ ᱵᱮᱲᱮ ᱵᱤᱨᱤᱧ ᱪᱟᱞᱟᱣᱮᱱᱟ, ᱵᱤᱨ ᱠᱷᱚᱱ ᱦᱮᱡ ᱠᱟᱛᱮ ᱴᱷᱤᱠ ᱴᱟᱹᱴᱤ ᱫᱩᱣᱟᱹᱨᱤᱧ ᱥᱮᱴᱮᱨ ᱟᱠᱟᱱᱟ ᱥᱮ ᱵᱟᱝᱟ, ᱜᱤᱫᱽᱨᱟᱹ ᱫᱟᱹᱲ ᱠᱟᱛᱮ ᱪᱟᱞᱟᱣᱮᱱᱟ, ᱤᱧᱮ ᱥᱟᱵ ᱠᱤᱫᱤᱧᱟ, ᱦᱟᱹᱲᱩᱵ ᱠᱤᱫᱤᱧᱟ᱾ ᱟᱫᱚ ᱢᱮᱱᱟ, "ᱮ ᱢᱟ, ᱟᱞᱚᱢ ᱫᱟᱞᱤᱧᱟ, ᱟᱨ ᱪᱮᱫ ᱦᱚᱸ ᱟᱞᱚᱢ ᱢᱮᱛᱟᱹᱧᱟ, ᱤᱧ ᱫᱚ ᱵᱷᱟᱭᱤᱧ ᱞᱟᱹᱭ ᱠᱟᱣᱫᱟ ᱡᱷᱚᱛᱚ ᱠᱟᱛᱷᱟ᱾" ᱮᱸᱰᱮᱠᱷᱟᱱ ᱠᱟᱹᱴᱤᱡ ᱤᱧ ᱦᱮᱡ ᱠᱟᱛᱮ ᱯᱩᱨᱟᱹᱧ ᱜᱤᱰᱤ ᱠᱟᱛᱮ ᱠᱟᱹᱴᱤᱡ ᱤᱧ ᱫᱟᱞ ᱵᱟᱲᱟᱭᱮ ᱠᱟᱱ ᱛᱟᱦᱮᱸᱫ᱾ ᱨᱤᱯᱳᱨᱴ ᱢᱟ 50% ᱱᱟᱜ ᱠᱚ ᱧᱟᱢ ᱟᱠᱟᱫ ᱞᱮᱠᱟ ᱠᱚ ᱱᱟᱜ ᱟᱸᱡᱚᱢᱚᱜ ᱠᱟᱱᱟ᱾ ᱛᱚ ᱪᱮᱫ ᱱᱟᱜ ᱪᱤᱠᱟᱹᱜ ᱠᱟᱱᱟ? ᱛᱟᱨᱯᱚᱨᱮ ᱟᱥᱟᱢᱤ ᱢᱟ ᱜᱚᱴᱟᱭ ᱫᱟᱬᱟᱱ ᱠᱟᱱᱟᱭ, ᱚᱱᱟᱜᱮ FIR ᱢᱟ ᱮᱢ ᱟᱠᱟᱱᱟ, FIR ᱮᱢ ᱠᱟᱛᱮ ᱨᱮᱦᱚᱸ ᱟᱥᱟᱢᱤ ᱫᱟᱬᱟᱱ ᱠᱟᱱᱟ, ᱚᱱᱟᱜᱮ ᱛᱚ ᱤᱧ ᱢᱟ ᱟᱹᱰᱤ ᱠᱷᱟᱨᱟᱯ ᱤᱧ ᱵᱩᱡᱷᱟᱹᱣᱮᱫᱼᱟ᱾ ᱦᱮᱸ? ᱦᱮᱸ, ᱠᱳᱨᱴ ᱨᱮ ᱦᱮᱡ ᱟᱠᱟᱱᱟᱞᱮ, ᱟᱹᱣᱨᱤ ᱱᱟᱦᱟᱜ ᱢᱮᱡᱤᱥᱴᱨᱮᱴ ᱥᱟᱢᱱᱟ ᱟᱹᱣᱨᱤ ᱱᱟᱜ ᱦᱩᱭᱩᱜᱼᱟ ᱨᱚᱯᱚᱲ ᱠᱚ᱾ ᱱᱤᱛᱚᱜ ᱱᱟᱦᱟᱜ ᱞᱤᱧ ᱵᱚᱞᱚᱱ ᱞᱟᱹᱜᱤᱫ ᱱᱟᱦᱟᱜ ᱞᱤᱧ᱾ ᱟᱥᱟᱢᱤ ᱫᱚ ᱜᱚᱴᱟ ᱫᱟᱬᱟᱱ ᱠᱟᱱᱟ? ᱟᱥᱟᱢᱤ ᱫᱚ ᱜᱚᱴᱟ ᱫᱟᱬᱟᱱ ᱠᱟᱱᱟ? ᱜᱚᱴᱟ ᱫᱟᱬᱟᱱ ᱠᱟᱱᱟᱭ᱾ ᱪᱮᱫ ᱵᱤᱱ ᱠᱷᱚᱡᱚᱜ ᱠᱟᱱᱟ ᱟᱹᱵᱤᱱ? ᱟᱹᱞᱤᱧ ᱞᱤᱧ ᱠᱷᱚᱡᱚᱜ ᱠᱟᱱᱟ ᱱᱮᱭᱟᱭ, ᱟᱥᱟᱢᱤ ᱫᱚᱱᱰᱚᱭ ᱧᱟᱢ ᱢᱟᱭ ᱟᱨ ᱤᱧᱤᱡ ᱜᱤᱫᱽᱨᱟᱹ ᱦᱚᱸ ᱜᱚᱵᱷᱢᱮᱱᱴ ᱡᱷᱚᱛᱚᱱᱟᱜ ᱫᱟᱭ ᱫᱟᱭᱤᱛᱛᱚ ᱵᱩᱡᱷᱟᱹᱣ ᱢᱟᱭ᱾ ᱪᱮᱫ ᱱᱟᱦᱟᱜ ᱜᱷᱚᱴᱚᱱᱟ ᱠᱟᱱᱟ ᱟᱹᱵᱤᱱᱤᱡ ᱠᱩᱲᱤ ᱜᱤᱫᱽᱨᱟᱹ ᱪᱮᱛᱟᱱ ᱨᱮ? ᱜᱷᱚᱴᱚᱱᱟ ᱫᱚ ᱦᱩᱭ ᱠᱟᱱᱟ, ᱟᱹᱞᱤᱧ ᱜᱤᱫᱽᱨᱟᱹ ᱪᱮᱛᱟᱱ ᱨᱮ ᱫᱩᱥᱠᱚᱨᱢᱚ ᱦᱩᱭ ᱠᱟᱱᱟ᱾ ᱚᱱᱟᱜᱮ ᱜᱷᱚᱴᱚᱱᱟ ᱛᱟᱹᱞᱤᱧ᱾ ᱜᱷᱚᱴᱚᱱᱟ ᱫᱚ ᱦᱩᱭᱩᱜ ᱠᱟᱱᱟ 28 ᱛᱟᱹᱨᱤᱠᱷ ᱫᱤᱱ ᱨᱮᱱᱟᱜ, ᱥᱚᱱᱤᱵᱟᱨ ᱫᱤᱱ ᱨᱮᱱᱟᱜ ᱜᱷᱚᱴᱚᱱᱟ ᱠᱟᱱ ᱛᱟᱹᱞᱤᱧᱟ᱾ ᱟᱹᱞᱤᱧ ᱮᱱᱟ ᱦᱤᱞᱳᱜ ᱚᱲᱟᱜ ᱵᱟᱹᱞᱤᱧ ᱛᱟᱦᱮᱸ ᱞᱮᱱᱟ᱾ ᱜᱩᱲ ᱪᱟᱞᱟᱣ ᱞᱤᱧ ᱪᱟᱞᱟᱣ ᱞᱮᱱ ᱛᱟᱦᱮᱸᱫ ᱛᱟᱨᱟᱥᱤᱧ 4ᱴᱟ ᱵᱮᱲᱟ᱾ ᱤᱱᱟᱹ ᱦᱤᱞᱳᱜ ᱫᱚ ᱟᱫᱚ ᱩᱱᱤ ᱜᱤᱫᱽᱨᱟᱹ ᱫᱚ ᱯᱚᱲᱚᱥᱤ ᱚᱲᱟᱜ ᱨᱮᱜᱮ ᱛᱟᱦᱮᱸ ᱞᱮᱱᱟ, ᱚᱸᱰᱮ ᱫᱚ ᱠᱷᱮᱲᱚᱜ ᱠᱟᱱ ᱛᱟᱦᱮᱸᱫ, ᱚᱸᱰᱮ ᱜᱤᱧ ᱞᱟᱹᱭ ᱦᱚᱴᱚ ᱟᱭ ᱠᱟᱱᱟ, "ᱮ ᱢᱟ, ᱱᱚᱰᱮ ᱛᱟᱦᱮᱱ ᱢᱮ, ᱟᱨ ᱤᱧ ᱜᱩᱨᱤᱡ ᱦᱟᱞᱟᱝ ᱤᱧ ᱪᱟᱞᱟᱜ ᱠᱟᱱᱟ᱾" ᱟᱫᱚ ᱚᱸᱰᱮ ᱠᱷᱚᱱ ᱪᱟᱞᱟᱜ ᱤᱧ ᱜᱩᱨᱤᱡ ᱦᱟᱞᱟᱝ, ᱜᱩᱨᱤᱡ ᱦᱟᱞᱟᱝ ᱠᱷᱚᱱ ᱦᱮᱡ ᱠᱟᱛᱮ ᱟᱫᱚ ᱤᱧ ᱨᱟᱪᱟ ᱨᱮᱜᱮ ᱱᱟᱜ ᱜᱩᱨᱤᱡ ᱤᱧ ᱫᱚᱦᱚ ᱠᱮᱫ ᱛᱮ ᱤᱧ ᱦᱚᱦᱚᱣᱟᱭ ᱠᱟᱱᱟ᱾ ᱢᱮᱛᱟᱭ ᱠᱟᱹᱱᱟᱹᱧ, "ᱮ ᱢᱟ, ᱚᱠᱟᱭᱮᱱᱟᱢ, ᱦᱤᱡᱩᱜ ᱢᱮ ᱫᱮᱞᱟ᱾" ᱟᱫᱚ ᱤᱧ ᱥᱟᱦᱟᱥ ᱫᱚ ᱵᱟᱹᱧ ᱵᱩᱡᱷᱟᱹᱣ ᱞᱮᱜᱼᱟ᱾ ᱟᱫᱚ ᱩᱱᱤ ᱯᱚᱲᱚᱥᱤ ᱚᱲᱟᱜ ᱨᱮᱱ ᱚᱠᱚᱭ ᱠᱷᱮᱲᱚᱜ ᱠᱟᱱ ᱛᱟᱦᱮᱸᱱᱮ, ᱩᱱᱤ ᱚᱲᱟᱜ ᱨᱤᱱᱤᱡ ᱜᱤᱫᱽᱨᱟᱹ ᱜᱮ, ᱠᱩᱲᱤ ᱜᱤᱫᱽᱨᱟᱹ ᱩᱱᱤ᱾ ᱟᱫᱚ ᱢᱮᱛᱟᱹᱧ ᱠᱟᱱᱟᱭ, "ᱵᱚᱲᱚ ᱢᱟ, ᱟᱨ ᱩᱱᱤ ᱵᱟᱹᱱᱩᱜ ᱟᱠᱟᱫᱮᱭᱟ ᱠᱟᱹᱴᱤᱡ, ᱥᱤᱛᱩ ᱵᱟᱭ ᱤᱫᱤ ᱠᱟᱫᱮᱭᱟ ᱪᱚᱠᱞᱮᱴ ᱡᱚᱢ᱾" ᱪᱚᱠᱞᱮᱴ ᱡᱚᱢ ᱠᱷᱟᱱ ᱫᱚ ᱟᱫᱚ ᱤᱱᱟᱹ ᱠᱷᱟᱱ ᱤᱧ ᱦᱚᱧ ᱛᱷᱤᱨ ᱮᱱᱟ, ᱤᱧ ᱢᱮᱱᱮ ᱦᱚᱸ ᱪᱟᱞᱟᱣ ᱠᱟᱱᱟᱭ ᱪᱚᱠᱞᱮᱴ ᱡᱚᱢ, ᱦᱤᱡᱩᱜᱼᱟᱭ ᱱᱟᱜ᱾ ᱟᱫᱚ ᱤᱧ ᱫᱚ ᱥᱟᱠᱟᱢ ᱥᱟᱢᱴᱟᱣ ᱤᱧ ᱫᱩᱲᱩᱵ ᱜᱚᱫ ᱮᱱᱟ᱾ ᱥᱟᱠᱟᱢ ᱥᱟᱢᱴᱟᱣ ᱫᱩᱲᱩᱵ ᱮᱱᱟᱹᱧ, ᱤᱱᱟᱹ ᱥᱚᱢᱚᱭ ᱫᱚ 10 ᱢᱤᱱᱤᱴ ᱜᱟᱱ ᱫᱚ ᱠᱚᱴᱟᱭᱮᱱᱟ ᱦᱮᱡ ᱠᱟᱛᱮ᱾ ᱤᱱᱟᱹ ᱯᱚᱨᱮ ᱩᱱᱠᱩ ᱜᱤᱫᱽᱨᱟᱹ, ᱢᱟᱱᱮ ᱩᱱᱤ ᱥᱤᱛᱩᱣᱟᱜ ᱛᱟᱠᱚᱣᱟᱜ ᱱᱟᱦᱟᱜ ᱚᱠᱟ ᱚᱲᱟᱜ᱾ ᱦᱳᱭ, ᱱᱚᱣᱟ ᱜᱷᱚᱴᱚᱱᱟ ᱫᱚ ᱛᱤᱱᱟᱹᱜ ᱚᱠᱛᱚ ᱨᱮ ᱦᱩᱭᱮᱱᱟ? ᱚᱱᱟ ᱫᱚ 4ᱴᱟ ᱠᱷᱚᱱ 4:30ᱴᱟ ᱵᱷᱤᱛᱨᱤ ᱨᱮᱱᱟᱜ ᱚᱠᱛᱚ ᱠᱟᱱᱟ᱾ ᱟᱫᱚ ᱞᱟᱹᱭ ᱠᱤ ᱩᱱᱠᱩᱣᱟᱜ ᱥᱤᱞᱯᱤᱧ ᱡᱚᱛᱚ ᱦᱚᱲ ᱡᱷᱤᱡ ᱮᱱᱟ, ᱡᱷᱤᱡ ᱥᱚᱵᱫᱚ ᱦᱩᱭᱱᱟ᱾ ᱟᱫᱚ ᱩᱱᱤ ᱜᱤᱫᱽᱨᱟᱹ ᱜᱮ ᱟᱫᱚ ᱢᱮᱱ ᱠᱮᱜᱼᱟᱭ, ᱢᱮᱱᱮᱜᱼᱟᱭ, "ᱵᱚᱲᱚ ᱢᱟ, ᱱᱚᱰᱮ ᱜᱮ ᱢᱟᱢᱟ ᱦᱮᱱᱟᱭᱟ ᱤᱧ ᱴᱷᱮᱱ, ᱟᱨ ᱱᱚᱰᱮ ᱠᱟᱛᱷᱟᱱ ᱦᱮᱱᱟᱭᱟ᱾" ᱟᱨ ᱟᱫᱚᱧ ᱢᱮᱛᱟᱭ ᱠᱟᱱᱟ, "ᱚᱸᱰᱮ ᱦᱮᱱᱟᱭᱟ, ᱮᱱᱟᱝ ᱠᱷᱚᱱᱤᱧ ᱦᱚᱦᱚᱣᱟᱭ ᱠᱟᱱᱟ, ᱟᱨ ᱵᱟᱹᱵᱤᱱ ᱟᱸᱡᱚᱢᱮᱜᱼᱟ ᱥᱮ ᱨᱚᱲ ᱦᱚᱸ, ᱟᱨ ᱵᱟᱹᱵᱤᱱ ᱢᱮᱱᱮᱜᱼᱟ ᱪᱮᱫ ᱦᱚᱸ?" ᱟᱫᱚ ᱵᱟᱝᱟ, ᱵᱷᱮᱡᱟᱭᱮᱫ ᱠᱟᱱ ᱛᱟᱦᱮᱸᱫ ᱜᱤᱧ, ᱵᱟᱭ ᱪᱟᱞᱟᱣ ᱞᱮᱱᱟ᱾ ᱤᱧᱟᱹᱜ ᱞᱟᱹᱭ ᱫᱚ ᱡᱟᱜᱮ ᱚᱱᱠᱟ ᱜᱮ ᱪᱟᱞᱟᱣ ᱵᱟᱲᱟᱜ ᱟᱭ ᱥᱮ ᱩᱱᱤ ᱜᱤᱫᱽᱨᱟᱹ? ᱦᱚᱸ, ᱚᱱᱠᱟ ᱢᱟ ᱪᱟᱞᱟᱣ ᱵᱟᱲᱟᱜ ᱜᱮ, ᱥᱟᱢᱱᱟ ᱥᱟᱢᱱᱤ ᱚᱲᱟᱜ, ᱚᱲᱟᱜ ᱥᱩᱨ ᱥᱩᱯᱩᱨ᱾ ᱛᱤᱱᱟᱹᱜ ᱰᱤᱯᱷᱟᱨᱮᱱᱴ ᱨᱮ ᱚᱲᱟᱜ ᱢᱮᱱᱟᱜᱼᱟ? ᱵᱟᱝᱟ, ᱥᱩᱯᱩᱨ ᱥᱩᱯᱩᱨ ᱦᱚᱨ, ᱦᱟᱱᱟ ᱯᱟᱥᱴᱟ ᱱᱚᱣᱟ ᱯᱟᱥᱴᱟ, ᱠᱷᱟᱹᱞᱤ ᱦᱚᱨ ᱜᱮ ᱤᱭᱟᱹ, ᱵᱟᱠᱷᱟᱱ ᱫᱚ ᱥᱩᱨ ᱜᱮ, ᱮᱠᱫᱚᱢ ᱥᱟᱢᱱᱟ ᱥᱟᱢᱱᱤ ᱚᱲᱟᱜ ᱩᱰᱩᱠ ᱵᱚᱞᱚᱱ ᱧᱮᱞᱚᱜ ᱠᱟᱱᱟ ᱚᱱᱠᱟ᱾ ᱚᱲᱟᱜ ᱛᱟᱞᱮ ᱫᱚ᱾ ᱟᱫᱚ ᱚᱸᱰᱮ ᱠᱷᱚᱱ ᱜᱮ ᱟᱫᱚ ᱩᱰᱩᱠ ᱮᱱᱟᱭ, ᱩᱰᱩᱠ ᱮᱱ ᱛᱮ ᱟᱫᱚ ᱚᱱᱠᱟᱭ ᱢᱮᱛᱟᱫᱤᱧᱟᱭ᱾ ᱟᱫᱚ ᱚᱱᱠᱟ ᱤᱱᱟᱹ ᱠᱷᱟᱱ ᱤᱧ ᱦᱚᱧ ᱢᱮᱛᱟᱫᱮᱭᱟ, ᱟᱫᱚ ᱮᱱᱟᱝ ᱠᱷᱚᱱᱤᱧ ᱦᱚᱦᱚᱭᱮᱫᱼᱟ, ᱵᱟᱢ ᱟᱸᱡᱚᱢᱟ, ᱵᱟᱝ ᱤᱧ ᱵᱷᱮᱡᱟᱭᱮ ᱠᱟᱱᱟ ᱜᱤᱫᱽᱨᱟᱹ, ᱵᱟᱭ ᱪᱟᱞᱟᱜ ᱠᱟᱱᱟ᱾ ᱟᱨ ᱛᱟᱨᱯᱚᱨᱮ ᱟᱫᱚᱧ ᱢᱮᱛᱟᱭ ᱠᱟᱱᱟ, ᱦᱳᱭ, ᱡᱩᱫᱤ ᱵᱟᱭ ᱦᱤᱡᱩᱜ ᱠᱟᱱᱟ, ᱟᱢ ᱨᱮᱦᱚᱸ ᱛᱚ ᱢᱤᱛᱟᱹᱧᱟ ᱡᱮ ᱢᱟᱨᱟᱝ ᱟᱭᱳ ᱱᱚᱰᱮ ᱦᱮᱱᱟᱭᱟ ᱢᱮᱱᱛᱮ, ᱜᱤᱫᱽᱨᱟᱹ, ᱠᱩᱲᱤ ᱜᱤᱫᱽᱨᱟᱹ᱾ ᱟᱫᱚ ᱟᱢ ᱦᱚᱸ ᱵᱟᱢ ᱢᱤᱛᱟᱹᱧ ᱠᱟᱱᱟ᱾ ᱟᱫᱚᱧ ᱢᱮᱛᱟᱭ ᱠᱟᱱᱟ, ᱤᱭᱟᱹ, ᱟᱢ ᱯᱟᱨᱟ ᱪᱚᱠᱞᱮᱴ ᱡᱚᱢᱤᱧ ᱤᱫᱤ ᱠᱮᱫᱮ ᱛᱟᱢ ᱫᱚᱠᱟᱱ, ᱟᱫᱚ ᱠᱤᱨᱤᱧ ᱟᱫᱮᱭᱟᱢ ᱥᱮ ᱵᱟᱝᱟ? ᱵᱟᱝᱟ ᱢᱟᱨᱟᱝ ᱟᱭᱳ, ᱠᱷᱟᱹᱞᱤ ᱜᱮ ᱚᱱᱟ ᱫᱚᱧ ᱢᱮᱱ ᱞᱮᱫ ᱛᱟᱦᱮᱱ ᱪᱚᱠᱞᱮᱴ ᱡᱚᱢ ᱠᱟᱛᱷᱟ ᱫᱚ᱾ ᱩᱱᱤ ᱫᱚ ᱜᱚᱲᱚᱣᱟᱹᱧ ᱠᱟᱱ ᱛᱟᱦᱮᱸᱫ ᱵᱟᱹᱴᱤ ᱜᱟᱥᱟᱣ, ᱱᱚᱝᱠᱟ ᱠᱮᱜᱼᱟ᱾ ᱦᱳᱭ ᱛᱟᱦᱞᱮ᱾ ᱟᱫᱚ ᱤᱧ ᱦᱚᱦᱚ ᱟᱫᱮ, ᱟᱡ ᱦᱚᱸ ᱦᱮᱡ ᱮᱱᱟ, ᱩᱱᱤ ᱦᱚᱸ ᱵᱷᱮᱡᱟ ᱠᱮᱫᱮᱭᱟ, ᱦᱮᱡ ᱮᱱᱟ ᱟᱹᱜᱩ ᱠᱮᱫᱮᱭᱟᱹᱧ᱾ ᱛᱟᱨᱯᱚᱨᱮ ᱟᱹᱜᱩ ᱠᱮᱫᱮ ᱠᱷᱟᱱ ᱟᱫᱚ ᱤᱧ ᱦᱚᱸ ᱠᱟᱹᱴᱤᱡ ᱤᱧ ᱠᱩᱞᱤᱭᱮ ᱠᱟᱱᱟ, ᱢᱟᱨᱫᱷᱚᱨᱮ ᱠᱟᱹᱱᱟᱹᱧ, ᱟᱫᱚ ᱠᱟᱹᱴᱤᱡ ᱤᱧ ᱦᱚᱸ ᱰᱟᱣᱩᱴ ᱧᱚᱜ ᱤᱧ ᱵᱩᱡᱷᱟᱹᱣᱮᱫᱼᱟ ᱥᱮ, ᱢᱟᱱᱮ ᱜᱤᱛᱤᱡ ᱞᱮᱱᱠᱷᱟᱱ ᱪᱮᱫ ᱞᱮᱠᱟ ᱩᱵ ᱠᱚ ᱮᱢᱟᱱ ᱠᱚ ᱤᱭᱟᱹᱜ ᱛᱟᱠᱚᱣᱟ, ᱚᱱᱠᱟ ᱠᱟᱹᱴᱤᱡ ᱤᱧ ᱜᱤᱫᱽᱨᱟᱹ ᱦᱚᱸᱧ ᱧᱮᱞ ᱠᱮᱫᱮᱭᱟ᱾ ᱟᱫᱚᱧ ᱤᱱᱟᱹ ᱠᱷᱟᱱᱤᱧ ᱠᱩᱞᱤᱭᱮ ᱠᱟᱱᱟ, ᱢᱟ ᱚᱠᱚᱭ ᱦᱚᱸ ᱵᱟᱹᱱᱩᱜ ᱠᱚᱣᱟ ᱚᱸᱰᱮ, ᱟᱫᱚ ᱚᱸᱰᱮ ᱪᱮᱫ ᱪᱤᱠᱟᱹᱢ ᱪᱟᱞᱟᱣ ᱠᱟᱱᱟ? ᱮᱱᱟᱝ ᱠᱷᱚᱱᱤᱧ ᱦᱚᱦᱚᱭᱮᱫᱼᱟ, ᱵᱟᱢ ᱟᱸᱡᱚᱢᱮᱫᱼᱟ? ᱟᱫᱚ ᱪᱮᱫ ᱦᱚᱸ ᱵᱟᱭ ᱢᱮᱱᱮᱫᱼᱟ᱾ ᱟᱫᱚ ᱫᱟᱞ ᱵᱟᱲᱟᱭᱮ ᱠᱟᱱ ᱠᱷᱟᱱ ᱫᱚ ᱚᱸᱰᱮ ᱟᱞᱮ ᱯᱚᱲᱚᱥᱤ ᱚᱲᱟᱜ ᱨᱤᱱᱤᱡ ᱜᱮ ᱢᱤᱫᱴᱤᱡ ᱢᱟᱱᱮ ᱵᱩᱰᱷᱤ, ᱜᱚᱲᱚᱢ ᱵᱩᱰᱷᱤ ᱥᱮᱫ ᱜᱮ ᱥᱚᱢᱯᱚᱨᱠᱚ ᱦᱩᱭᱩᱜᱼᱟᱭ᱾ ᱟᱫᱚ ᱩᱱᱤ ᱜᱮ ᱟᱫᱚ ᱦᱤᱡᱩᱜ ᱠᱟᱱ ᱛᱟᱦᱮᱸᱫ᱾ ᱟᱫᱚ ᱦᱚᱨ ᱠᱷᱚᱱ ᱜᱮ ᱢᱮᱱᱮᱫᱼᱟᱭ, "ᱪᱮᱫᱟᱜ ᱮᱢ ᱫᱟᱞᱮ ᱠᱟᱱᱟ? ᱟᱞᱚᱢ ᱫᱟᱞᱮᱭᱟ, ᱪᱮᱫ ᱮ ᱪᱤᱠᱟᱹ ᱠᱮᱜᱼᱟᱭ?" ᱟᱫᱚ ᱤᱱᱟᱹ ᱠᱷᱟᱱ ᱟᱫᱚᱧ ᱢᱮᱛᱟᱭ ᱠᱟᱱᱟ, "ᱮ ᱜᱚᱲᱚᱢ ᱵᱩᱰᱷᱤ, ᱟᱫᱚ ᱱᱩᱭ ᱢᱟ ᱱᱚᱜᱼᱚ ᱱᱚᱝᱠᱟ, ᱮᱱᱟᱝ ᱠᱷᱚᱱᱤᱧ ᱦᱚᱦᱚᱣᱟᱭ ᱠᱟᱱᱟ, ᱵᱟᱭ ᱟᱸᱡᱚᱢᱮᱜᱼᱟᱭ, ᱟᱨ ᱩᱱᱠᱩ ᱚᱲᱟᱜ ᱮ ᱵᱚᱞᱚ ᱟᱠᱟᱱ, ᱟᱫᱚ ᱵᱟᱭ ᱟᱸᱡᱚᱢᱮᱜᱼᱟᱭ, ᱟᱫᱚ ᱚᱱᱟ ᱛᱮᱜᱤᱧ ᱫᱟᱞᱮ ᱠᱟᱱᱟ᱾" ᱟᱫᱚ ᱮᱱᱠᱷᱟᱱ ᱵᱟᱱᱟᱨ ᱛᱮᱞᱤᱧ ᱠᱩᱞᱤ ᱠᱮᱫᱮ ᱨᱮᱦᱚᱸ ᱟᱫᱚ ᱪᱮᱫ ᱦᱚᱸ ᱵᱟᱭ ᱢᱮᱱ ᱞᱮᱫᱼᱟ, ᱜᱤᱫᱽᱨᱟᱹ ᱫᱚ ᱵᱟᱭ ᱢᱮᱱ ᱞᱮᱫ ᱛᱤᱧᱟᱹ᱾ ᱟᱫᱚ ᱫᱚᱥᱟᱨ ᱦᱤᱞᱳᱜ ᱜᱩᱨᱤᱡ ᱤᱭᱟᱹ ᱵᱤᱨᱤᱧ ᱪᱟᱞᱟᱣᱮᱱᱟ, ᱚᱲᱟᱜ ᱠᱚ ᱠᱟᱹᱢᱤ ᱠᱚ ᱪᱟᱵᱟ ᱵᱟᱲᱟ ᱠᱟᱛᱮ᱾ ᱵᱤᱨ ᱠᱷᱚᱱ ᱦᱤᱡᱩᱜ ᱛᱮᱫᱚ 2:30ᱴᱟ ᱥᱚᱢᱚᱭ ᱦᱩᱭ ᱜᱚᱫ ᱮᱱᱟ, 2ᱴᱟ 2:30ᱴᱟ᱾ ᱟᱫᱚ ᱴᱟᱹᱴᱤ ᱫᱩᱣᱟᱹᱨᱤᱧ ᱥᱮᱴᱮᱨ ᱟᱠᱟᱱᱟ ᱥᱮ ᱵᱟᱝᱟ, ᱟᱫᱚ ᱜᱤᱫᱽᱨᱟᱹ ᱫᱟᱹᱲ ᱠᱟᱛᱮ ᱪᱟᱞᱟᱣᱮᱱᱟ, ᱦᱟᱹᱲᱩᱵ ᱠᱤᱫᱤᱧᱟ᱾ ᱟᱫᱚ ᱢᱤᱛᱟᱹᱧ ᱠᱟᱱᱟ, "ᱮ ᱢᱟ, ᱟᱞᱚᱢ ᱫᱟᱞᱤᱧᱟ ᱟᱨ ᱟᱞᱚᱢ ᱮᱜᱮᱨᱤᱧᱟ᱾ ᱤᱧ ᱫᱚ ᱫᱟᱫᱟ ᱡᱚᱛᱚ ᱠᱟᱛᱷᱟᱧ ᱢᱮᱱ ᱠᱟᱣᱫᱮᱭᱟ ᱵᱷᱟᱭ ᱫᱚ᱾" ᱚᱱᱠᱟ ᱟᱫᱤᱧᱟ᱾ ᱤᱱᱟᱹᱠᱷᱟᱱ ᱤᱧ ᱫᱚ ᱜᱤᱫᱽᱨᱟᱹ ᱮᱡᱽ ᱛᱤᱱᱟᱹᱜ ᱦᱩᱭᱩᱜ ᱛᱟᱭᱟ? 6 ᱵᱚᱨᱥᱚ ᱦᱩᱭᱩᱜ ᱛᱟᱭᱟ᱾ 6 ᱵᱚᱨᱥᱚ᱾ ᱟᱨ ᱩᱱᱤ ᱡᱟᱦᱟᱸᱭ ᱚᱲᱟᱜ ᱮ ᱪᱟᱞᱟᱣ ᱞᱮᱱ, ᱩᱱᱤ ᱫᱚ ᱪᱤᱞᱤ, ᱥᱟᱱᱛᱟᱲ ᱜᱮ? ᱵᱟᱝᱟ, ᱩᱱᱤ ᱫᱚ ᱪᱷᱟᱹᱛᱤᱠ ᱡᱟᱹᱛᱤ ᱠᱟᱱᱟ ᱠᱤᱱ, ᱩᱱᱠᱤᱱ ᱫᱚ ᱢᱟᱦᱟᱛᱚ ᱟᱨ ᱩᱱᱤ ᱜᱤᱫᱽᱨᱟᱹ ᱫᱚ᱾ ᱤᱱᱟᱹ ᱛᱟᱭᱚᱢ ᱜᱷᱚᱴᱚᱱ ᱪᱮᱫ ᱦᱩᱭᱱᱟ? ᱦᱚᱸ, ᱢᱟᱦᱟᱛᱚ ᱚᱱᱮ᱾ ᱟᱫᱚ ᱞᱟᱹᱭ ᱠᱤ, ᱚᱱᱠᱟᱭ ᱢᱮᱱ ᱠᱮᱫ ᱠᱷᱟᱱ ᱤᱧ ᱦᱚᱸ ᱵᱩᱨᱟᱹ ᱠᱚᱧ ᱫᱚᱦᱚ ᱠᱮᱫ, ᱨᱟᱹᱜᱤ ᱧᱚᱜ ᱤᱧ ᱵᱩᱡᱷᱟᱹᱣ ᱠᱮᱫᱮ ᱠᱷᱟᱱ, ᱟᱫᱚ ᱤᱱᱟᱹ ᱠᱷᱟᱱ ᱫᱟᱞ ᱵᱟᱲᱟᱭᱮ ᱠᱟᱱ ᱛᱟᱦᱮᱱᱤᱧ, ᱮᱜᱮᱨ ᱵᱟᱲᱟᱭᱮ ᱠᱟᱱ ᱛᱟᱦᱮᱱᱤᱧ᱾ ᱟᱫᱚ ᱩᱱ ᱡᱚᱠᱷᱚᱱ ᱩᱱᱤ ᱟᱨ ᱢᱤᱫᱴᱤᱡ ᱠᱚᱲᱟ ᱜᱤᱫᱽᱨᱟᱹ ᱦᱮᱱᱟᱭ ᱛᱤᱧᱟᱹ, ᱵᱟᱨᱭᱟ ᱜᱤᱫᱽᱨᱟᱹ ᱛᱤᱧ, ᱢᱟᱨᱟᱝ ᱤᱡ ᱫᱚ ᱠᱚᱲᱟ ᱜᱤᱫᱽᱨᱟᱹ, ᱦᱩᱰᱤᱧ ᱤᱡ ᱫᱚ ᱠᱩᱲᱤ ᱜᱤᱫᱽᱨᱟᱹ, 6 ᱵᱚᱨᱥᱚ᱾ ᱟᱫᱚ ᱩᱱᱤ ᱠᱚᱲᱟ ᱜᱤᱫᱽᱨᱟᱹ ᱜᱮ ᱢᱤᱛᱟᱹᱧ ᱠᱟᱱᱟ, "ᱮ ᱢᱟ, ᱟᱞᱚᱢ ᱫᱟᱞᱮᱭᱟ, ᱟᱨ ᱟᱢᱟᱜ ᱫᱚ ᱫᱳᱥ ᱫᱚ ᱪᱮᱫ ᱦᱚᱸ ᱵᱟᱹᱱᱩᱜ ᱟᱹᱱᱤᱡ᱾ ᱚ, ᱴᱷᱤᱠ ᱜᱮᱭᱟ ᱛᱟᱦᱚᱞᱮ᱾ ᱟᱫᱚ ᱤᱱᱟᱹ ᱨᱟᱹᱜᱤᱧ ᱵᱩᱡᱷᱟᱹᱣ ᱠᱮᱫ ᱠᱷᱟᱱ ᱚᱲᱟᱜ ᱠᱚᱨᱮ ᱜᱮ ᱠᱟᱹᱴᱤᱡ ᱤᱧ ᱦᱩᱨᱤ ᱵᱟᱲᱟ ᱠᱮᱜᱼᱟ᱾ ᱛᱟᱨᱯᱚᱨᱮ ᱫᱤᱠᱷᱤ ᱤᱧ ᱢᱟ ᱚᱱᱠᱟ ᱡᱳᱜᱟᱡᱳᱜᱽ ᱵᱟᱹᱧ ᱫᱟᱲᱮᱭᱟᱫ ᱠᱚᱣᱟ ᱚᱠᱚᱭ ᱥᱟᱞᱟᱜ ᱦᱚᱸ᱾ ᱛᱟᱨᱯᱚᱨᱮ ᱦᱟᱱᱦᱟᱨᱤᱧ ᱵᱩᱰᱷᱤ ᱜᱮ ᱦᱮᱡ ᱞᱮᱱ ᱛᱟᱦᱮᱱ ᱚᱲᱟᱜ ᱨᱮ, ᱟᱫᱚ ᱩᱱ ᱡᱚᱠᱷᱚᱱ ᱦᱟᱱᱦᱟᱨᱤᱧ ᱵᱩᱰᱷᱤᱧ ᱢᱮᱛᱟ ᱫᱮᱭᱟ᱾ ᱴᱷᱤᱠ ᱤᱱᱟᱹ ᱥᱚᱯᱚᱴ ᱨᱮᱜᱮ ᱟᱹᱞᱤᱧᱤᱡ ᱦᱚᱲ ᱦᱚᱸ ᱯᱷᱳᱱ ᱞᱮᱫ ᱛᱟᱦᱮᱸᱫ ᱮ, ᱟᱞᱮ ᱯᱚᱲᱚᱥᱤ ᱚᱲᱟᱜ ᱜᱮ᱾ ᱟᱨ ᱥᱩᱥᱤᱞ ᱢᱟᱦᱟᱛᱚ ᱛᱟᱭ ᱧᱩᱛᱩᱢ᱾ ᱩᱱᱤ ᱥᱩᱥᱤᱞ ᱵᱟᱹᱵᱩᱣᱟᱜ ᱯᱷᱳᱱ ᱛᱮᱜᱮ ᱨᱚᱯᱚᱲ ᱮᱱᱟᱞᱤᱧ᱾ ᱟᱫᱚ ᱩᱱ ᱡᱚᱠᱷᱚᱱ ᱜᱮ ᱟᱡ ᱵᱟᱵᱟ ᱦᱚᱸᱧ ᱢᱮᱱ ᱵᱟᱲᱟ ᱟᱫᱮ ᱛᱮ, ᱟᱫᱚ ᱟᱡ ᱵᱟᱵᱟ ᱢᱮᱱ ᱠᱮᱫ, "ᱵᱟᱝᱟ, ᱠᱮᱥ ᱢᱮ" ᱢᱮᱱᱛᱮ᱾ ᱛᱟᱨᱯᱚᱨ ᱫᱤᱠᱷᱤ FIR ᱮᱢ ᱠᱟᱛᱮ ᱮᱢ ᱦᱩᱭ ᱠᱟᱱᱟ᱾ ᱥᱮᱫᱤᱱ ᱠᱚᱲᱟ ᱛᱟᱠᱚ ᱥᱟᱞᱟᱜ ᱦᱚᱸ ᱡᱳᱜᱟᱡᱳᱜᱽ ᱵᱟᱲᱟ ᱦᱩᱭᱱᱟ᱾ ᱛᱟᱨᱯᱚᱨᱮ ᱫᱤᱠᱷᱤ ᱠᱮᱥ ᱵᱟᱲᱟ ᱦᱩᱭ ᱠᱟᱱᱟ, FIR ᱮᱢ ᱟᱠᱟᱱᱟ᱾ FIR ᱮᱢ ᱠᱟᱛᱮ ᱨᱮᱦᱚᱸ ᱱᱤᱛᱚᱜ ᱢᱟ ᱩᱱᱤ ᱟᱥᱟᱢᱤ ᱢᱟᱞᱮ ᱧᱮᱞᱮ ᱠᱟᱱᱟ, ᱚᱱᱠᱟ ᱥᱠᱩᱞ ᱮ ᱦᱤᱡᱩᱜ ᱠᱟᱱᱟ, ᱯᱚᱨᱤᱠᱠᱷᱟ ᱠᱚ ᱦᱚᱸ ᱮᱢᱮᱜᱼᱟ, ᱡᱚᱛᱚ ᱨᱚᱠᱚᱢᱮ ᱮᱢᱮᱜᱼᱟ᱾ ᱛᱟᱦᱚᱞᱮ FIR ᱮᱢ ᱠᱟᱛᱮ ᱤᱧ ᱟᱫᱚ ᱪᱮᱫ ᱤᱧ ᱞᱟᱵᱷ ᱠᱮᱜᱼᱟ? ᱟᱥᱟᱢᱤ ᱡᱩᱫᱤ ᱴᱷᱤᱠ ᱤᱭᱟᱹ ᱨᱮ ᱵᱟᱭ ᱛᱟᱦᱮᱸ ᱞᱮᱱᱟᱭ, ᱛᱟᱦᱚᱞᱮ ᱪᱮᱫ ᱤᱧ ᱪᱤᱠᱟᱹᱭᱟ ᱤᱧ ᱫᱚ? ᱟᱫᱚ ᱱᱚᱜᱼᱚ ᱱᱚᱝᱠᱟ ᱪᱮᱛᱟᱱ ᱡᱩᱫᱤ ᱟᱞᱮ ᱪᱮᱛᱟᱱ ᱨᱮ ᱱᱚᱝᱠᱟ ᱱᱤᱨᱡᱟᱛᱚᱱ ᱦᱩᱭᱩᱜᱼᱟ, ᱟᱫᱚ ᱚᱠᱚᱭ ᱛᱟᱦᱚᱞᱮ ᱟᱞᱮ ᱫᱚᱭ ᱧᱮᱞ ᱞᱮᱭᱟ? ᱟᱹᱵᱤᱱ ᱦᱚᱲ ᱫᱚ ᱚᱲᱟᱜ ᱨᱮᱜᱮ ᱛᱟᱦᱮᱱᱟ? ᱚᱠᱚᱭ ᱦᱚᱲ ᱫᱚ ᱢᱟᱥᱮ ᱞᱟᱹᱭ ᱵᱮᱱ? ᱟᱹᱵᱤᱱᱤᱡ ᱦᱚᱲ ᱱᱟᱦᱟᱜ, ᱟᱹᱵᱤᱱᱤᱡ᱾ ᱵᱟᱝᱟ, ᱟᱹᱞᱤᱧᱤᱡ ᱫᱚ ᱱᱟᱞᱦᱟ ᱛᱩᱢᱟᱹᱞ ᱡᱚᱝ ᱦᱚᱲ ᱫᱚ ᱟᱞᱮ ᱫᱚ᱾ ᱟᱞᱮ ᱫᱚ ᱱᱟᱞᱦᱟ ᱡᱚᱝ ᱪᱟᱞᱟᱣ ᱟᱠᱟᱱᱟ, ᱯᱟᱨᱟᱫᱤᱯ ᱠᱤᱱ ᱪᱟᱞᱟᱣ ᱟᱠᱟᱱᱟ ᱠᱤᱱ, ᱞᱮᱵᱚᱨ ᱠᱤᱱ ᱠᱟᱹᱢᱤᱭᱟᱠᱤᱱ᱾ ᱟᱹᱞᱤᱧ ᱢᱟ ᱮᱠᱞᱟ ᱱᱚᱰᱮ ᱢᱟ, ᱢᱟᱛᱚ ᱴᱚᱞᱟ ᱨᱮ ᱟᱹᱞᱤᱧ ᱮᱠᱞᱟ᱾ ᱜᱤᱫᱽᱨᱟᱹ ᱯᱤᱫᱽᱨᱟᱹ ᱢᱮᱥᱟ ᱞᱤᱧ ᱛᱟᱦᱮᱱ ᱠᱟᱱᱟᱞᱤᱧ᱾ ᱪᱮᱫ ᱞᱤᱧ ᱪᱤᱠᱟᱹᱭᱟ ᱮᱠᱞᱟ? ᱱᱤᱛᱚᱜ ᱢᱟ ᱵᱚᱛᱚᱨ ᱜᱮᱞᱤᱧ ᱵᱩᱡᱷᱟᱹᱣᱮᱫᱼᱟ, ᱜᱤᱫᱽᱨᱟᱹ ᱵᱟᱹᱜᱤ ᱠᱟᱛᱮ ᱡᱟᱦᱟᱸ ᱥᱮᱱ ᱥᱮᱱ ᱦᱤᱡᱩᱜ, ᱛᱮᱦᱮᱧ ᱱᱚᱜᱼᱚ ᱱᱚᱝᱠᱟᱭᱮᱱᱟ, ᱟᱨ ᱢᱤᱫ ᱫᱤᱱ ᱢᱟ ᱤᱧᱤᱡ ᱜᱤᱫᱽᱨᱟᱹ ᱢᱟᱠᱚ ᱛᱟᱞᱮ ᱨᱮᱯ ᱠᱟᱛᱮ ᱠᱚ ᱜᱚᱡ ᱜᱤᱰᱤ ᱠᱟᱭᱟ ᱠᱚ᱾ ᱪᱮᱫ ᱞᱤᱧ ᱪᱤᱠᱟᱹᱭᱟ ᱟᱹᱞᱤᱧ ᱚᱱᱟ ᱫᱚ? ᱡᱟᱦᱟᱸ ᱟᱵᱮᱱᱤᱡ ᱜᱤᱫᱽᱨᱟᱹ ᱥᱟᱶ ᱡᱟᱦᱟᱸᱭ ᱠᱷᱟᱨᱟᱯᱮ ᱠᱟᱹᱢᱤ ᱠᱮᱫ, ᱩᱱᱤᱭᱟᱜ ᱫᱚ ᱛᱤᱱᱟᱹᱜ ᱮᱡᱽ ᱜᱟᱱ ᱦᱩᱭᱩᱜ ᱛᱟᱭᱟ? ᱩᱱᱤ ᱫᱚ 15 ᱵᱚᱨᱥᱚ ᱜᱟᱱ ᱦᱩᱭᱩᱜ ᱛᱟᱭᱟ, 9 ᱠᱞᱟᱥ ᱯᱟᱲᱦᱟᱜ ᱠᱟᱱᱟᱭ᱾ ᱴᱷᱤᱠ ᱜᱮ᱾ ᱱᱚᱣᱟ ᱠᱚ ᱤᱫᱤ ᱠᱟᱛᱮ ᱯᱨᱚᱥᱟᱥᱚᱱᱤᱠ ᱴᱷᱮᱱ ᱵᱤᱱ ᱵᱟᱲᱟᱭ ᱠᱮᱭᱟ, FIR ᱵᱤᱱ ᱮᱢ ᱠᱮᱭᱟ, ᱩᱱᱠᱩ ᱪᱮᱫ ᱠᱚ ᱞᱟᱹᱭᱟᱫ ᱵᱤᱱᱟ ᱟᱹᱵᱤᱱ? ᱚᱠᱚᱭ ᱛᱮᱠᱚ ᱢᱟᱥᱮ ᱞᱟᱹᱭ ᱵᱤᱱ ᱟᱨ ᱫᱚᱦᱲᱟ? ᱢᱟᱱᱮ ᱡᱟᱦᱟᱸ ᱞᱮᱠᱟ ᱯᱨᱚᱥᱟᱥᱚᱱᱤᱠ ᱵᱟᱲᱟᱭ ᱨᱮᱱᱟᱜ, ᱯᱩᱞᱤᱥ ᱵᱤᱱ ᱵᱟᱲᱟᱭ ᱫᱚ, FIR ᱵᱤᱱ ᱮᱢ ᱠᱮᱜᱼᱟ, ᱱᱤᱛᱚᱜ ᱪᱮᱫ ᱠᱚ ᱞᱟᱹᱭᱮᱫᱼᱟ ᱩᱱᱠᱩ? ᱪᱮᱫ ᱦᱚᱸ ᱚᱱᱠᱟ ᱢᱟ ᱵᱟᱠᱚ ᱞᱟᱹᱭᱮᱫᱼᱟ ᱠᱚ, ᱞᱟᱹᱭ ᱠᱚ ᱢᱟ᱾ ᱟᱫᱚ ᱱᱟᱦᱟᱜ ᱟᱞᱮ ᱢᱟᱞᱮ ᱵᱟᱲᱟᱭᱟ ᱱᱟᱦᱟᱜ, ᱤᱭᱟᱹ ᱨᱮ ᱡᱮᱞ ᱨᱮ ᱦᱮᱱᱟᱭᱟ, ᱤᱭᱟᱹ ᱨᱮᱜᱮ ᱦᱮᱯᱟᱡᱚᱛ ᱨᱮᱜᱮ ᱦᱮᱱᱟᱭᱟ ᱯᱟᱪᱮᱫ ᱱᱟᱦᱟᱜ, ᱚᱠᱟᱨᱮ ᱚᱠᱚᱭ ᱡᱮ ᱯᱩᱞᱤᱥ ᱴᱷᱮᱱ ᱢᱟ ᱵᱟᱹᱱᱩᱜ ᱟᱠᱟᱫᱮᱭᱟ ᱩᱱᱤ ᱢᱟ᱾ ᱩᱱᱤ ᱢᱟ ᱜᱚᱴᱟ ᱜᱮ ᱫᱟᱬᱟᱱ ᱠᱟᱱᱟ, ᱜᱚᱴᱟ ᱫᱟᱬᱟᱱ ᱢᱟᱱᱮ ᱪᱮᱫ, ᱥᱠᱩᱞ ᱟᱞᱮ ᱞᱮ ᱧᱮᱞ ᱟᱠᱟᱫᱮᱭᱟ ᱢᱮᱫ ᱛᱮ, ᱱᱤᱡᱮ ᱛᱮᱜᱮ ᱥᱠᱩᱞ ᱦᱮᱡ ᱟᱠᱟᱱᱟ, ᱯᱚᱨᱤᱠᱠᱷᱟ ᱮᱢᱚᱜ ᱠᱚ ᱮᱢᱟᱱ ᱠᱚ᱾ ᱡᱚᱛᱚ ᱨᱚᱠᱚᱢ᱾ ᱛᱚ ᱯᱩᱞᱤᱥ ᱯᱨᱚᱥᱟᱥᱚᱱ ᱪᱮᱫ ᱠᱚᱠᱚ ᱪᱤᱠᱟᱹᱭᱟ ᱠᱚ ᱪᱮᱫ ᱫᱚ ᱵᱟᱝᱟ, ᱟᱞᱮ ᱢᱟ ᱵᱟᱞᱮ ᱵᱟᱲᱟᱭ ᱫᱟᱲᱮᱭᱟᱜ ᱠᱟᱱᱟ᱾ ᱚᱱᱟᱜᱮ ᱪᱮᱫ ᱞᱮ ᱪᱤᱠᱟᱹᱭᱟᱞᱮ, ᱟᱞᱮᱜᱮ ᱚᱱᱟᱜᱮ ᱟᱯᱮ ᱢᱤᱰᱤᱭᱟ ᱵᱷᱟᱭ ᱛᱚᱨᱚᱯ ᱠᱷᱚᱱ ᱜᱮ ᱪᱮᱫ ᱞᱮᱠᱟ ᱯᱮ ᱥᱟᱦᱟᱡᱽᱡᱚᱧ ᱠᱟᱱᱟ, ᱱᱮᱭᱟᱭ ᱪᱮᱫ ᱞᱮᱠᱟ ᱨᱤᱧ ᱧᱟᱢᱟ, ᱚᱱᱟᱜᱮ ᱟᱯᱮᱭᱟᱜ ᱪᱮᱫ ᱞᱮᱠᱟ ᱥᱟᱦᱟᱡᱽᱡᱚᱧ ᱯᱮ᱾ ᱟᱨ ᱛᱮᱦᱮᱧ ᱠᱳᱨᱴ ᱨᱮ ᱦᱤᱭᱟᱨᱤᱝ ᱛᱟᱦᱮᱸ ᱞᱮᱱᱟ, ᱪᱮᱫ ᱞᱮᱠᱟ, ᱪᱮᱫ ᱠᱚ ᱞᱟᱹᱭᱟᱫ ᱯᱮᱭᱟ ᱠᱳᱨᱴ ᱨᱮ? ᱠᱳᱨᱴ ᱨᱮ ᱪᱮᱫ ᱦᱚᱸ ᱚᱱᱠᱟ ᱫᱚ ᱪᱮᱫ ᱦᱚᱸ ᱵᱟᱝᱟ, ᱠᱷᱟᱹᱞᱤ ᱧᱩᱛᱩᱢ ᱠᱚ ᱠᱩᱠᱞᱤ ᱦᱩᱭᱱᱟ, ᱪᱮᱫ ᱞᱮᱠᱟ ᱪᱮᱫ ᱜᱷᱚᱴᱚᱱᱟ ᱦᱩᱭᱱᱟ ᱪᱮᱫ ᱫᱚ ᱵᱟᱝᱟ, ᱚᱱᱟ ᱠᱚᱜᱮ ᱠᱚ ᱠᱩᱠᱞᱤ ᱠᱟᱱ ᱛᱟᱦᱮᱸᱫ᱾ ᱚᱱᱟᱜᱮ ᱜᱤᱫᱽᱨᱟᱹ ᱦᱚᱸᱠᱚ ᱠᱩᱞᱤ ᱠᱮᱫᱮᱭᱟ, ᱜᱤᱫᱽᱨᱟᱹᱭ ᱞᱟᱹᱭ ᱠᱮᱜᱼᱟ, ᱛᱟᱨᱯᱚᱨᱮ ᱡᱚᱛᱚ ᱫᱚᱥᱛᱚᱠᱷᱚᱛ ᱯᱚᱥᱛᱚᱠᱷᱚᱛ ᱦᱩᱭᱱᱟ᱾ ᱤᱱᱟᱹ ᱠᱚ ᱠᱟᱛᱮ ᱱᱟᱦᱟᱜ ᱛᱟᱨᱯᱚᱨᱮ ᱪᱮᱫ ᱠᱚ ᱯᱩᱨᱟᱹ ᱰᱤᱴᱮᱞᱥ ᱵᱤᱱ ᱞᱟᱹᱭᱟ, ᱪᱮᱫ ᱠᱚ ᱞᱟᱹᱭᱟᱫ ᱵᱤᱱᱟ? ᱰᱤᱴᱮᱞ ᱢᱟᱞᱤᱧ ᱞᱟᱹᱭ ᱠᱮᱫ, ᱪᱮᱫ ᱦᱚᱸ ᱚᱱᱠᱟ ᱫᱚ ᱪᱮᱫ ᱦᱚᱸ ᱵᱟᱭ ᱢᱮᱱ ᱞᱮᱜᱼᱟ᱾ ᱛᱤᱱᱟᱹᱜ, ᱢᱟᱱᱮ, ᱡᱟᱦᱟᱸ ᱞᱮᱠᱟ ᱱᱚᱣᱟ ᱦᱚᱥᱯᱤᱴᱟᱞ ᱨᱤᱯᱳᱨᱴᱤᱝ, ᱨᱤᱯᱳᱨᱴ ᱠᱮᱜᱼᱟ ᱯᱮ, ᱦᱚᱥᱯᱤᱴᱟᱞ ᱡᱟᱦᱟᱸ ᱯᱮ ᱪᱮᱠ ᱠᱮᱜᱼᱟ, ᱛᱤᱱᱟᱹᱜ ᱪᱮᱫ ᱯᱚᱡᱮᱴᱤᱵᱷ ᱦᱮᱡ ᱮᱱᱟ ᱥᱮ ᱱᱮᱜᱮᱴᱤᱵᱷ ᱦᱮᱡ ᱮᱱᱟ? ᱯᱚᱡᱮᱴᱤᱵᱷ ᱢᱟ ᱰᱚᱠᱴᱚᱨᱤ ᱢᱟᱭᱱᱚᱨ ᱨᱮᱢᱟ 50% ᱠᱚ ᱞᱟᱹᱭᱮᱜᱼᱟ ᱠᱚ, ᱛᱟᱨᱯᱚᱨᱮ ᱱᱟᱦᱟᱜ ᱱᱚᱛᱮᱱᱟᱜ ᱪᱮᱫ ᱪᱤᱠᱟᱹᱜ ᱠᱟᱱᱟ, ᱮᱢ ᱢᱟ ᱮᱢ ᱠᱟᱱᱟ ᱡᱚᱛᱚ ᱨᱚᱠᱚᱢ ᱜᱮ, ᱛᱟᱨᱯᱚᱨᱮ ᱪᱮᱫ ᱱᱟᱜ ᱠᱚ ᱪᱤᱠᱟᱹᱭᱟ, ᱡᱟᱥᱴᱤᱥ ᱢᱮᱰᱟᱢ ᱦᱚᱸᱛᱚ ᱢᱮᱱ ᱦᱩᱭ ᱟᱠᱟᱱ ᱜᱮᱭᱟ᱾ ᱟᱨ ᱪᱮᱫ ᱟᱯᱮ ᱪᱮᱫ ᱯᱮ ᱰᱤᱢᱟᱱᱰ ᱮᱜᱼᱟ ᱱᱚᱣᱟ ᱨᱮ ᱟᱯᱮ? ᱟᱞᱮᱭᱟᱜ ᱫᱚ ᱰᱤᱢᱟᱱᱰ ᱫᱚ ᱦᱩᱭᱩᱜ ᱠᱟᱱᱟ, ᱤᱧᱤᱡ ᱜᱤᱫᱽᱨᱟᱹ ᱢᱟᱱᱮ ᱜᱚᱵᱷᱢᱮᱱᱴ ᱡᱷᱚᱛᱚ ᱵᱩᱡᱷᱟᱹᱣ ᱛᱟᱭ ᱢᱟᱭ ᱟᱡᱟᱜ, ᱟᱨ ᱱᱩᱭ ᱫᱳᱥᱤ ᱥᱟᱥᱛᱤ ᱧᱟᱢᱟᱭ, ᱚᱠᱚᱭ ᱫᱳᱥᱤ ᱟᱠᱟᱫᱼᱟᱭ᱾ ᱚᱱᱟᱜᱮ ᱟᱹᱞᱤᱧᱟᱜ ᱪᱮᱫ ᱞᱮᱠᱟᱱᱟᱜ ᱥᱟᱥᱛᱤ, ᱪᱮᱫ ᱞᱮᱠᱟ ᱥᱟᱥᱛᱤ ᱧᱟᱢ ᱞᱮᱠᱷᱟᱱ ᱟᱯᱮ ᱫᱚ ᱩᱭᱦᱟᱹᱨᱮᱫᱼᱟ ᱯᱮ ᱟᱯᱮ? ᱥᱟᱥᱛᱤ? ᱪᱮᱫ ᱞᱮᱠᱟᱱᱟᱜ ᱥᱟᱥᱛᱤ ᱧᱟᱢ ᱞᱟᱹᱠᱛᱤ ᱠᱟᱱᱟ ᱟᱯᱮ ᱩᱭᱦᱟᱹᱨ ᱛᱮ? ᱥᱟᱥᱛᱤ ᱢᱟ ᱟᱹᱞᱤᱧ ᱢᱟ ᱟᱹᱰᱤ ᱠᱚᱴᱷᱳᱨ ᱠᱷᱚᱱ ᱠᱚᱴᱷᱳᱨ ᱥᱟᱥᱛᱤ, ᱢᱟᱱᱮ ᱟᱡᱤᱵᱚᱱ ᱠᱟᱨᱟᱫᱚᱱᱰᱚ ᱟᱨ ᱱᱚᱪᱮᱛ ᱯᱷᱟᱸᱥᱤ, ᱤᱧ ᱚᱱᱟᱧ ᱠᱷᱚᱡᱚᱜ ᱠᱟᱱᱟ, ᱛᱚᱵᱮ ᱡᱮᱱᱚ ᱤᱧᱟᱹᱜ ᱡᱤᱵᱚᱱ ᱫᱚ ᱥᱟᱱᱛᱤᱜ ᱛᱤᱧᱟᱹ᱾ ᱟᱹᱵᱤᱱᱟᱜ ᱜᱚᱲᱚ ᱥᱚᱯᱚᱦᱚᱫ ᱠᱚᱨᱮ ᱚᱱᱠᱟ ᱚᱠᱚᱭ ᱠᱚ ᱢᱮᱱᱟᱜ ᱠᱚᱣᱟ, ᱯᱚᱨᱤᱵᱟᱨ ᱠᱚ ᱨᱤᱱ ᱦᱚᱲ ᱠᱚ ᱥᱮ ᱯᱮᱲᱟ ᱯᱨᱚᱵᱷᱩ ᱠᱚ? ᱫᱚᱥᱨᱟ ᱪᱮᱫ ᱵᱤᱱ ᱢᱮᱱ ᱢᱟᱥᱮ? ᱢᱟᱱᱮ, ᱟᱹᱵᱤᱱ ᱜᱚᱲᱚ ᱥᱚᱯᱚᱦᱚᱫ ᱨᱮ ᱱᱚᱝᱠᱟ ᱯᱚᱨᱤᱵᱟᱨ ᱦᱚᱲ ᱠᱚ ᱢᱮᱱᱟᱜ ᱠᱚᱜᱮᱭᱟ ᱛᱚ? ᱚᱱᱠᱟ ᱫᱚ ᱚᱠᱚᱭ, ᱟᱹᱞᱤᱧ ᱢᱟ ᱟᱹᱞᱤᱧ ᱥᱩᱢᱩᱝ ᱜᱮ ᱜᱚᱲᱚ ᱥᱚᱯᱚᱦᱚᱫ ᱞᱮᱠᱟ ᱢᱟ ᱚᱱᱠᱟ ᱪᱤᱞᱤ ᱦᱚᱸ ᱵᱟᱹᱱᱩᱜ ᱠᱚ ᱛᱟᱹᱞᱤᱧᱟ᱾ ᱟᱹᱵᱤᱱ ᱞᱟᱹᱭᱟᱫ ᱵᱤᱱᱤᱧ ᱯᱟᱨᱮ ᱱᱚᱝᱠᱟ ᱱᱟᱞᱦᱟ ᱡᱚᱢ ᱦᱚᱲ, ᱚᱱᱠᱟ ᱪᱤᱞᱤ ᱦᱚᱸ ᱵᱟᱝᱟ, ᱟᱭᱳ ᱵᱟᱵᱟ ᱦᱚᱸ ᱵᱟᱹᱱᱩᱜ ᱠᱚᱣᱟ ᱥᱮ ᱪᱮᱫ ᱦᱚᱸ ᱵᱟᱝᱟ᱾ ᱜᱤᱫᱽᱨᱟᱹ ᱛᱤᱱᱟᱹᱜ ᱨᱮ ᱯᱟᱲᱦᱟᱜ ᱠᱟᱱ ᱛᱟᱵᱤᱱᱟ? ᱦᱩᱰᱤᱧ ᱠᱩᱲᱤ ᱜᱤᱫᱽᱨᱟᱹ᱾ ᱦᱳᱭ᱾ ᱦᱩᱰᱤᱧ ᱜᱤᱫᱽᱨᱟᱹ ᱫᱚ ᱚᱝᱜᱚᱱᱵᱟᱲᱤ ᱪᱟᱞᱟᱜ ᱠᱟᱱᱟᱭ᱾ ᱥᱠᱩᱞ ᱫᱚ ᱟᱹᱣᱨᱤ ᱪᱟᱞᱟᱜᱼᱟᱭ? ᱦᱚᱸ, ᱦᱚᱸ᱾ ᱥᱠᱩᱞ ᱫᱚ ᱟᱹᱣᱨᱤ ᱦᱩᱭᱩᱜ ᱛᱮ, ᱦᱩᱭᱮᱱᱟ ᱪᱮᱫ ᱪᱚ, ᱚᱱᱟ ᱚᱠᱴᱳᱵᱚᱨ ᱢᱟᱥ ᱨᱮ ᱪᱮᱫ ᱪᱚ ᱦᱩᱭᱮᱱᱟ᱾ ᱩᱱᱤ ᱠᱚᱲᱟ ᱜᱤᱫᱽᱨᱟᱹ ᱧᱩᱛᱩᱢ ᱫᱚ ᱪᱮᱫ ᱛᱟᱭ? ᱠᱚᱲᱟ ᱜᱤᱫᱽᱨᱟᱹ ᱫᱚ ᱱᱩᱭ ᱫᱚ ᱢᱨᱤᱛᱩᱧᱡᱚᱭ ᱢᱟᱹᱡᱷᱤ᱾ ᱵᱟᱝ, ᱡᱟᱦᱟᱸᱭ ᱠᱚᱲᱟ ᱜᱤᱫᱽᱨᱟᱹ ᱱᱟᱦᱟᱪᱟᱨ ᱠᱮᱫ ᱫᱚ, ᱩᱱᱤ ᱠᱚᱲᱟ ᱜᱤᱫᱽᱨᱟᱹ ᱧᱩᱛᱩᱢ ᱫᱚ? ᱚ ᱦᱚᱸ, ᱱᱟᱦᱟᱪᱟᱨ ᱩᱱᱤ ᱫᱚ ᱥᱤᱛᱩ ᱢᱚᱦᱚᱱᱛᱚ ᱠᱟᱱᱟᱭ᱾ ᱟᱡ ᱵᱟᱵᱟᱣᱟᱜ ᱧᱩᱛᱩᱢ ᱫᱚ? ᱟᱡ ᱵᱟᱵᱟᱣᱟᱜ ᱧᱩᱛᱩᱢ ᱫᱚ ᱜᱚᱢᱦᱟ ᱢᱚᱦᱚᱱᱛᱚ᱾ ᱟᱡ ᱟᱭᱳᱣᱟᱜ ᱧᱩᱛᱩᱢ? ᱥᱟᱱᱛᱤᱞᱚᱛᱟ ᱢᱚᱦᱚᱱᱛᱚ᱾ ᱱᱤᱛᱚᱜ ᱪᱮᱫ ᱞᱮᱠᱟ ᱟᱯᱮ ᱚᱸᱰᱮ, ᱪᱮᱫ ᱞᱮᱠᱟ ᱧᱮᱞᱚᱜ ᱠᱟᱱᱟ ᱱᱤᱛᱚᱜ ᱚᱸᱰᱮ? ᱟᱯᱮ ᱠᱚ ᱛᱟᱦᱮᱸ ᱦᱚᱪᱚ ᱟᱯᱮᱭᱟ, ᱵᱟᱝ ᱠᱚ ᱛᱟᱦᱮᱸ ᱦᱚᱪᱚ ᱟᱯᱮᱭᱟ? ᱱᱤᱛᱚᱜ ᱚᱱᱠᱟᱱᱟᱜ ᱪᱮᱫ ᱞᱮᱠᱟ ᱡᱷᱤᱸᱡᱚᱲ ᱧᱮᱞᱚᱜ ᱠᱟᱱᱟ ᱱᱤᱛᱚᱜ ᱟᱯᱮ ᱴᱷᱮᱱ? ᱪᱮᱫ ᱞᱮᱠᱟᱱᱟᱜ ᱚᱱᱠᱟ ᱵᱟᱞᱮ ᱵᱩᱡᱷᱟᱹᱣᱮᱫᱼᱟ᱾ ᱱᱤᱛ ᱢᱟ ᱵᱚᱨᱛᱚᱢᱟᱱ ᱱᱟᱜ ᱠᱚ ᱛᱷᱤᱨ ᱛᱷᱟᱨ ᱵᱟᱲᱟ ᱟᱠᱟᱱᱟ, ᱠᱮᱥ ᱵᱮᱥ ᱦᱩᱭ ᱟᱠᱟᱱᱟ ᱥᱮ, ᱛᱚ ᱛᱷᱤᱨ ᱛᱷᱟᱨ ᱵᱟᱲᱟ ᱟᱠᱟᱱ ᱜᱮᱭᱟ ᱠᱚ, ᱪᱮᱫ ᱦᱚᱸ ᱱᱟᱜ ᱵᱟᱠᱚ ᱢᱮᱱ ᱵᱟᱲᱟᱭᱮᱫᱼᱟ ᱠᱚ᱾ ᱛᱷᱟᱱᱟ ᱠᱷᱚᱱ ᱦᱚᱸ ᱢᱮᱱ ᱢᱟᱠᱚ ᱢᱮᱛᱟᱫ ᱠᱚ ᱛᱟᱦᱮᱸᱫ ᱜᱮ, ᱡᱟᱦᱟᱱᱟᱜ ᱟᱞᱚ ᱯᱮ ᱚᱥᱩᱵᱤᱫᱷᱟᱭᱟᱯᱮ ᱢᱮᱱᱛᱮ ᱫᱚ᱾ ᱛᱚ ᱵᱚᱨᱛᱚᱢᱟᱱ ᱱᱟᱜ ᱴᱷᱤᱠ ᱴᱷᱟᱠ ᱜᱮᱭᱟ ᱱᱟᱜ, ᱚᱱᱠᱟ ᱵᱩᱡᱷᱟᱹᱣᱮᱫᱼᱟ ᱞᱤᱧ ᱱᱟᱜ᱾ ᱪᱮᱫ ᱦᱚᱸ ᱚᱱᱠᱟ ᱫᱚ ᱵᱟᱫᱷᱟ ᱞᱮᱠᱟ ᱚᱱᱠᱟ ᱢᱟ ᱵᱟᱹᱧ ᱵᱩᱡᱷᱟᱹᱣᱮᱫᱼᱟ᱾ ᱛᱤᱥ FIR ᱫᱚ ᱛᱤᱥ ᱱᱟᱜ ᱯᱮ ᱮᱢ ᱠᱮᱜᱼᱟ? FIR ᱫᱚ ᱚᱱᱟ 2 ᱛᱟᱹᱨᱤᱠᱷ ᱮᱢ ᱦᱩᱭᱱᱟ᱾ ᱚᱱᱟ 28 ᱛᱟᱹᱨᱤᱠᱷ ᱠᱷᱚᱱᱟᱜ 2 ᱛᱟᱹᱨᱤᱠᱷ ᱪᱮᱫ ᱞᱮᱠᱟ ᱛᱮᱯᱮ ᱰᱮᱨᱤ ᱠᱮᱜᱼᱟ ᱯᱮ? 25 ᱫᱚ ᱵᱟᱝᱟ, 28 ᱛᱟᱹᱨᱤᱠᱷ᱾ ᱵᱟᱝ, 28 ᱛᱟᱹᱨᱤᱠᱷ ᱠᱷᱚᱱᱟᱜ 2 ᱛᱟᱹᱨᱤᱠᱷ ᱪᱮᱫ ᱞᱮᱠᱟ ᱛᱮᱯᱮ ᱰᱮᱨᱤ ᱠᱮᱜᱼᱟ? ᱰᱮᱨᱤ ᱠᱮᱜᱼᱟ ᱞᱤᱧ, ᱟᱹᱞᱤᱧ ᱫᱚ ᱮᱠᱞᱟ ᱚᱲᱟᱜ ᱠᱟᱱᱟᱞᱤᱧ᱾ ᱟᱫᱚ ᱟᱹᱞᱤᱧ ᱡᱳᱜᱟᱡᱳᱜᱽ ᱞᱟᱹᱜᱤᱫ ᱛᱮ ᱯᱷᱳᱱ ᱯᱷᱟᱱ ᱦᱚᱸ ᱥᱩᱵᱤᱫᱷᱟ ᱪᱮᱫ ᱦᱚᱸ ᱵᱟᱹᱱᱩᱜ ᱟᱱ ᱛᱟᱹᱞᱤᱧᱟ᱾ ᱟᱨ ᱱᱚᱰᱮ ᱢᱟ ᱪᱷᱟᱹᱛᱤᱠ ᱡᱟᱹᱛᱤ ᱡᱚᱛᱚ ᱥᱮ ᱢᱟᱦᱟᱛᱚ ᱡᱟᱹᱛᱤ, ᱟᱨ ᱚᱠᱚᱭ ᱮᱢᱚᱜᱼᱟᱭ ᱵᱟᱭ ᱮᱢᱚᱜᱼᱟᱭ, ᱫᱷᱚᱨᱚ ᱪᱟᱞᱟᱣ ᱞᱮᱱᱠᱷᱟᱱ ᱦᱚᱸ ᱢᱮᱱᱟ ᱠᱚ ᱨᱤᱪᱟᱨᱡᱽ ᱵᱟᱹᱱᱩᱜ ᱟᱹᱱᱤᱡ ᱯᱷᱳᱱ ᱨᱮ, ᱚᱸᱰᱮ ᱫᱚ ᱪᱮᱫ ᱞᱮᱠᱟ ᱨᱮᱞᱤᱧ ᱯᱷᱳᱱ ᱫᱟᱲᱮᱭᱟᱜᱼᱟ? ᱦᱟᱱᱟ ᱨᱤᱧ ᱟᱨ ᱢᱟᱱᱮ ᱟᱹᱵᱤᱱ ᱥᱩᱢᱩᱝ ᱜᱮ ᱚᱲᱟᱜ ᱨᱮᱫᱚ ᱵᱤᱱ ᱛᱟᱦᱮᱱ ᱠᱟᱱᱟ? ᱟᱹᱞᱤᱧ ᱥᱩᱢᱩᱝ ᱜᱮ, ᱟᱹᱞᱤᱧ ᱟᱨ ᱵᱟᱨᱭᱟ ᱜᱤᱫᱽᱨᱟᱹ, ᱟᱹᱞᱤᱧ ᱥᱩᱢᱩᱝ ᱜᱮᱞᱤᱧ ᱛᱟᱦᱮᱱ ᱠᱟᱱᱟ ᱱᱚᱰᱮ ᱫᱚ᱾ ᱟᱨ ᱟᱹᱵᱤᱱᱤᱡ ᱦᱟᱡᱵᱮᱱᱰ ᱫᱚ ᱯᱟᱨᱟᱫᱤᱯ ᱨᱮ ᱠᱟᱹᱢᱤ ᱱᱟᱞᱦᱟ ᱪᱟᱞᱟᱣ ᱟᱠᱟᱱᱟ? ᱠᱟᱹᱢᱤ ᱠᱤᱱ ᱪᱟᱞᱟᱣ ᱟᱠᱟᱱᱟ ᱠᱤᱱ ᱩᱱᱠᱤᱱ ᱫᱚ᱾ ᱛᱚ, ᱱᱚᱣᱟ 18 ᱛᱟᱹᱨᱤᱠᱷ ᱞᱤᱧ ᱪᱟᱞᱟᱣ, ᱯᱟᱨᱟᱫᱤᱯ ᱞᱤᱧ ᱪᱟᱞᱟᱣ ᱞᱮᱱ ᱛᱟᱦᱮᱸᱫ 18 ᱛᱟᱹᱨᱤᱠᱷ, ᱡᱮᱦᱮᱛᱩ ᱟᱫᱚ ᱟᱵᱚ ᱱᱟᱞᱦᱟ ᱡᱚᱝ ᱵᱚᱱ ᱪᱟᱞᱟᱣ ᱞᱮᱱ ᱛᱟᱦᱮᱸᱫ᱾ ᱛᱚ, ᱛᱟᱯᱚᱨᱮ 28 ᱛᱟᱹᱨᱤᱠᱷ ᱪᱮᱫ ᱜᱷᱚᱴᱚᱱᱟ ᱜᱷᱚᱴᱟᱣ ᱟᱠᱟᱱᱟ, ᱚᱱᱟ ᱠᱟᱛᱷᱟ ᱫᱚ ᱤᱧ ᱦᱚᱸ ᱵᱟᱹᱧ ᱵᱟᱲᱟᱭ ᱛᱟᱦᱮᱸᱫ᱾ ᱡᱟᱦᱳ, 28 ᱛᱟᱹᱨᱤᱠᱷ, ᱯᱨᱟᱭ 30 ᱛᱟᱹᱨᱤᱠᱷ ᱠᱚ ᱥᱮᱱ ᱪᱮᱫ ᱪᱚ ᱱᱚᱣᱟ ᱜᱷᱚᱴᱚᱱᱟ ᱫᱚᱧ ᱟᱸᱡᱚᱢ ᱠᱮᱜᱼᱟ᱾ ᱡᱮᱛᱮ ᱵᱮᱲᱮ ᱚᱲᱟᱜ ᱠᱷᱚᱱ ᱩᱱᱤ ᱫᱟᱹᱭ ᱦᱚᱲᱮ ᱞᱟᱹᱭ ᱠᱮᱜᱼᱟ, ᱱᱚᱝᱠᱟ ᱱᱚᱝᱠᱟ ᱚᱥᱩᱵᱤᱫᱷᱟ ᱟᱠᱟᱱᱟ, ᱩᱱᱤ ᱠᱩᱲᱤ ᱜᱤᱫᱽᱨᱟᱹ ᱠᱚ, ᱩᱱᱠᱩ ᱠᱚᱲᱟ ᱜᱤᱫᱽᱨᱟᱹᱭ ᱚᱥᱩᱵᱤᱫᱷᱟ ᱟᱠᱟᱫᱮᱭᱟ᱾ ᱛᱚ ᱚᱱᱟ ᱠᱟᱛᱷᱟᱭ ᱟᱸᱡᱚᱢ ᱠᱮᱫ ᱠᱷᱟᱱᱤᱧ ᱤᱧ ᱠᱟᱹᱴᱤᱡ ᱵᱚᱦᱚᱜ ᱴᱮᱱᱥᱚᱱ ᱜᱤᱧ ᱵᱩᱡᱷᱟᱹᱣ ᱠᱮᱭᱟ, ᱢᱟᱱᱮ ᱵᱩᱫᱷᱤ ᱵᱟᱴᱚ ᱚᱠᱟ ᱥᱮᱱ ᱦᱚᱸ ᱵᱟᱹᱧ ᱧᱟᱢ ᱫᱟᱲᱮᱭᱟᱫᱟ᱾ ᱵᱟᱹᱧ ᱧᱟᱢ ᱫᱟᱲᱮᱭᱟᱜ ᱠᱷᱟᱱ ᱡᱮᱦᱮᱛᱩ ᱟᱫᱚ ᱪᱮᱫ ᱤᱧ ᱪᱤᱠᱟᱹ ᱫᱟᱲᱮᱭᱟᱜᱼᱟ, ᱤᱧ ᱢᱟ ᱯᱟᱨᱟᱫᱤᱯ ᱨᱮ ᱢᱤᱱᱟᱹᱧᱟ᱾ ᱵᱟᱝ ᱫᱚ ᱦᱮᱡ ᱛᱤᱧ ᱜᱟᱱᱚᱜ ᱠᱟᱱ, ᱵᱟᱝ ᱫᱚ ᱚᱸᱰᱮ ᱪᱮᱫ ᱜᱤᱧ ᱪᱤᱠᱟᱹᱭᱟ, ᱪᱮᱫ ᱫᱚ ᱵᱟᱝ, ᱚᱱᱟ ᱵᱩᱫᱷᱤ ᱜᱮ ᱵᱟᱹᱧ ᱧᱟᱢ ᱫᱟᱲᱮᱭᱟᱜ ᱠᱟᱱᱟ᱾ ᱛᱟᱯᱚᱨᱮ ᱟᱫᱚ ᱟᱹᱞᱤᱧ ᱮᱨᱟ ᱛᱟᱹᱞᱤᱧ ᱯᱷᱳᱱ ᱟᱫᱮᱭᱟ᱾ ᱯᱷᱳᱱ ᱟᱫᱮ ᱠᱷᱟᱱ ᱫᱚ ᱟᱫᱚᱧ ᱢᱮᱛᱟᱭ ᱠᱟᱱᱟ, ᱱᱩᱱ ᱫᱤᱱ ᱨᱮ ᱜᱷᱚᱴᱚᱱᱟ ᱦᱩᱭ ᱟᱠᱟᱱᱟ, ᱪᱮᱫᱟᱜ ᱤᱧ ᱵᱟᱢ ᱞᱟᱹᱭ ᱟᱹᱫᱤᱧᱟ? ᱯᱷᱮᱨ ᱚᱱᱟ ᱢᱟᱲᱟᱝ ᱦᱤᱞᱳᱜ ᱟᱹᱞᱤᱧ ᱜᱮᱞᱤᱧ ᱨᱚᱯᱚᱲ ᱠᱟᱱ ᱛᱟᱦᱮᱸᱫ᱾ ᱛᱚ ᱚᱱᱟ ᱠᱟᱛᱷᱟ ᱠᱚᱫᱚ ᱟᱡ ᱦᱚᱸ ᱵᱟᱭ ᱞᱟᱹᱭ ᱟᱹᱫᱤᱧ ᱛᱟᱦᱮᱸᱫ᱾ ᱡᱩᱫᱤ ᱵᱟᱭ ᱞᱟᱹᱭ ᱠᱟᱣᱫᱤᱧᱟ, ᱟᱫᱚᱧ ᱢᱮᱛᱟᱭ ᱠᱟᱱᱟ, ᱪᱮᱫᱟᱜ ᱟᱢ ᱵᱟᱢ ᱞᱟᱹᱭ ᱟᱹᱫᱤᱧᱟ ᱱᱚᱣᱟ ᱠᱟᱛᱷᱟ ᱩᱱᱫᱤᱱ ᱨᱮ ᱦᱩᱭ ᱟᱠᱟᱱᱟ? ᱟᱫᱚᱭ ᱢᱮᱱᱟ, ᱤᱧᱦᱚᱸ ᱮᱱ ᱦᱤᱞᱳᱜ ᱫᱚ ᱵᱟᱹᱧ ᱵᱟᱲᱟᱭ ᱛᱟᱦᱮᱸᱫ, ᱤᱧᱦᱚᱸ ᱫᱚᱥᱟᱨ ᱦᱤᱞᱳᱜ ᱮᱱᱟᱧ ᱟᱸᱡᱚᱢ ᱟᱠᱟᱫᱼᱟ᱾ ᱦᱳᱭ, ᱡᱩᱫᱤ ᱫᱚᱥᱟᱨ ᱦᱤᱞᱳᱜ ᱮᱢ ᱟᱸᱡᱚᱢ ᱟᱠᱟᱫᱼᱟ, ᱯᱷᱮᱨ ᱦᱚᱞᱟ ᱞᱟᱝ ᱨᱚᱯᱚᱲᱮᱱ ᱫᱚ, ᱟᱢ ᱫᱚ ᱤᱱᱟᱹ ᱠᱟᱹᱴᱤᱡ ᱪᱩᱞᱩᱝ ᱵᱟᱢ ᱞᱟᱹᱭ ᱫᱟᱲᱮᱭᱟᱹᱧᱟ? ᱟᱫᱚᱭ ᱢᱮᱱᱟ, ᱦᱳᱭ, ᱦᱩᱱᱟᱹᱧ ᱞᱟᱹᱭᱟᱢᱟ, ᱠᱟᱹᱴᱤᱡ ᱯᱷᱨᱤ ᱧᱚᱜ ᱞᱮᱱᱠᱷᱟᱱ ᱦᱩᱱᱟᱹᱧ ᱞᱟᱹᱭᱟᱢᱟ᱾ ᱟᱫᱚᱧ ᱢᱮᱱᱟ, ᱟᱢ ᱛᱤᱥᱮᱢ ᱯᱷᱨᱤᱜ ᱛᱮ ᱤᱧᱮᱢ ᱞᱟᱹᱭᱟᱹᱧ ᱛᱮ, ᱤᱧ ᱵᱟᱰᱟᱭ ᱛᱮ, ᱟᱢ ᱩᱱᱤ ᱜᱤᱫᱽᱨᱟᱹ ᱤᱱᱟᱹᱜ ᱛᱮ ᱵᱷᱚᱞᱮ ᱛᱟᱦᱮᱱ ᱢᱮ᱾ ᱟᱢ ᱚᱱᱟᱛᱤᱧ ᱢᱮᱛᱟ ᱫᱮᱭᱟ, ᱟᱢ ᱛᱩᱨᱚᱱᱛᱚ ᱯᱩᱞᱤᱥ ᱥᱴᱮᱥᱚᱱ ᱪᱟᱞᱟᱜ ᱢᱮ, FIR ᱮᱢ ᱢᱮ᱾ ᱤᱱᱟᱹ ᱠᱟᱛᱷᱟ ᱞᱤᱧ ᱢᱮᱱ ᱠᱟᱣᱫᱮᱭᱟ ᱟᱹᱞᱤᱧ ᱮᱨᱟ ᱛᱟᱹᱞᱤᱧ᱾ ᱛᱚ ᱮᱱ ᱦᱤᱞᱳᱜ ᱫᱚ ᱟᱹᱠᱤᱱ ᱦᱚᱸᱠᱤᱱ ᱪᱟᱞᱟᱣ ᱞᱮᱱᱟ, ᱡᱮᱦᱮᱛᱩ FIR ᱮᱱ ᱦᱤᱞᱳᱜ ᱫᱚ ᱵᱟᱹᱠᱤᱱ ᱮᱢ ᱫᱟᱲᱮᱭᱟᱫᱟ᱾ ᱛᱚ ᱫᱚᱥᱟᱨ ᱦᱤᱞᱳᱜ ᱪᱟᱞᱟᱣ ᱠᱟᱛᱮ FIR ᱠᱤᱱ ᱮᱢ ᱟᱠᱟᱫᱟ᱾ ᱪᱮᱫ ᱞᱮᱠᱟ ᱟᱸᱡᱚᱢᱚᱜ ᱠᱟᱱᱟ, ᱩᱱᱤ ᱚᱠᱚᱭ ᱟᱥᱟᱢᱤ ᱱᱟᱦᱟᱜ, ᱩᱱᱤ ᱡᱮᱞ ᱨᱮᱦᱚᱸ ᱵᱟᱝ ᱠᱚ ᱫᱚᱦᱚ ᱠᱟᱫᱮᱭᱟ ᱥᱮ ᱪᱮᱫ ᱞᱮᱠᱟ? ᱦᱳᱭ, ᱩᱱᱤ ᱢᱟ ᱟᱹᱞᱤᱧ ᱱᱚᱜᱼᱚᱭ ᱦᱚᱞᱟᱱᱚᱜ ᱞᱤᱧ ᱥᱮᱴᱮᱨ ᱮᱱᱟ, ᱥᱮᱭ 11ᱴᱟ ᱠᱚ ᱥᱮᱱ ᱱᱚᱰᱮ ᱟᱵᱚ ᱵᱮᱛᱱᱩᱴᱤ ᱨᱮᱞᱤᱧ ᱟᱬᱜᱚᱭᱮᱱᱟ, 11ᱴᱟ, 11:30᱾ ᱛᱟᱨᱯᱚᱨᱮ ᱚᱸᱰᱮ ᱠᱷᱚᱱ ᱟᱨ ᱢᱤᱫᱴᱟᱝ ᱠᱷᱚᱲᱤᱥᱚᱨ ᱨᱤᱱᱤᱡ ᱛᱚᱯᱚᱱ ᱢᱟᱦᱟᱛᱚ ᱜᱤᱫᱽᱨᱟᱹ ᱜᱮ, ᱩᱱᱤ ᱦᱚᱸ ᱡᱚᱴᱟᱣ ᱞᱮᱠᱟᱜᱮ᱾ ᱟᱫᱚ ᱩᱱᱤ ᱜᱮ ᱧᱟᱢ ᱠᱮᱫ ᱞᱤᱧ ᱠᱷᱟᱱ ᱢᱤᱛᱟᱹᱧ ᱠᱟᱱᱟ, "ᱚᱠᱟᱛᱮᱢ ᱪᱟᱞᱟᱜ ᱠᱟᱱᱟ?" ᱟᱫᱚᱧ ᱢᱮᱛᱟᱭ ᱠᱟᱱᱟ, "ᱚᱲᱟᱜ ᱤᱧ ᱪᱟᱞᱟᱜ ᱠᱟᱱᱟ ᱠᱟᱛᱷᱟᱱ᱾" ᱟᱫᱚ ᱢᱮᱱᱟ, "ᱚᱠᱟᱛᱮᱢ ᱪᱟᱞᱟᱣ ᱞᱮᱱᱟ?" "ᱱᱟᱢᱟᱞ᱾" ᱟᱫᱚᱧ ᱢᱮᱛᱟᱭ ᱠᱟᱱᱟ, "ᱦᱳᱭ ᱠᱟᱛᱷᱟᱱ ᱱᱟᱢᱟᱞᱤᱧ ᱪᱟᱞᱟᱣ ᱞᱮᱱᱟ᱾" ᱟᱫᱚ ᱢᱮᱱᱟ, "ᱜᱟᱯᱟ ᱢᱮᱭᱟᱝ ᱠᱷᱟᱱ ᱯᱮᱢᱮᱱᱴ᱾" ᱟᱫᱚ ᱢᱮᱱᱟ, "ᱤᱭᱟᱹᱢ ᱦᱮᱡ ᱮᱱ ᱫᱚ?" ᱟᱫᱚᱧ, ᱟᱫᱚ ᱪᱮᱫ ᱤᱧ ᱪᱤᱠᱟᱹᱭᱟ, ᱚᱲᱟᱜ ᱨᱮ ᱚᱥᱩᱵᱤᱫᱷᱟ ᱟᱠᱟᱱ ᱠᱷᱟᱱ ᱤᱧ ᱢᱟ ᱵᱟᱹᱧ ᱦᱮᱡ ᱞᱮᱱᱠᱷᱟᱱ ᱵᱟᱝ ᱜᱟᱱᱚᱜᱼᱟ᱾ ᱚᱲᱟᱜ ᱨᱮᱦᱚᱸ ᱠᱚ, ᱢᱟᱱᱮ, ᱟᱠᱚᱣᱟᱜ ᱢᱚᱱᱮ ᱦᱚᱸ ᱨᱟᱹᱯᱩᱫ ᱪᱟᱵᱟᱭᱮᱱ ᱛᱟᱠᱚᱣᱟ, ᱪᱮᱫ ᱠᱚ ᱪᱤᱠᱟᱹᱭᱟ ᱪᱮᱫ ᱵᱟᱝ, ᱵᱩᱫᱷᱤ ᱵᱟᱠᱚ ᱧᱟᱢ ᱫᱟᱲᱮᱭᱟᱜ ᱠᱟᱱᱟ᱾ ᱤᱧ ᱪᱟᱞᱟᱜ ᱛᱮᱜᱮ ᱵᱟᱫᱽᱫᱷᱚ᱾ ᱛᱟᱨᱯᱚᱨᱮ ᱩᱱᱤ ᱠᱚᱲᱟ ᱜᱮ ᱟᱹᱜᱩ ᱦᱚᱴᱚ ᱠᱟᱹᱫᱤᱧᱟ ᱚᱲᱟᱜ ᱛᱮ᱾ ᱚᱲᱟᱜ ᱟᱹᱜᱩ ᱦᱚᱴᱚ ᱠᱟᱛᱮ ᱛᱟᱨᱯᱚᱨᱮ ᱢᱤᱫ ᱰᱚᱸᱰᱮᱠ ᱠᱷᱟᱹᱞᱤ 5 ᱢᱤᱱᱤᱴ ᱜᱤᱧ ᱫᱩᱲᱩᱵ ᱞᱮᱱᱟ ᱥᱮ ᱵᱟᱝᱟ᱾ ᱛᱟᱨᱯᱚᱨᱮ ᱟᱫᱚ ᱤᱧᱟᱹᱜ ᱢᱚᱱᱮ ᱵᱟᱭ ᱢᱟᱱᱟᱣ ᱞᱮᱱᱟ᱾ ᱡᱮᱦᱮᱛᱩ ᱤᱧ ᱠᱷᱚᱵᱚᱨᱤᱧ ᱟᱸᱡᱚᱢ ᱟᱠᱟᱫ, ᱩᱱᱤ ᱜᱤᱫᱽᱨᱟᱹ ᱢᱟ ᱯᱚᱨᱤᱠᱠᱷᱟ ᱦᱚᱸᱭ ᱦᱤᱡᱩᱜ ᱠᱟᱱ ᱜᱮᱭᱟ᱾ ᱟᱡ ᱟᱭᱳ ᱵᱟᱵᱟ ᱠᱤᱱ ᱟᱹᱜᱩᱭᱮ ᱠᱟᱱᱟ, ᱚᱱᱠᱟ ᱯᱨᱚᱴᱮᱠᱥᱚᱱ ᱪᱤᱞᱤᱭᱟᱜ ᱦᱚᱸ ᱵᱟᱹᱪᱩᱜ ᱟᱹᱱᱤᱡ᱾ ᱢᱟᱱᱮ ᱟᱹᱞᱤᱧ ᱦᱚᱸᱞᱤᱧ ᱵᱟᱲᱟᱭ ᱟᱠᱟᱫᱮᱭᱟ ᱡᱮ ᱟᱥᱟᱢᱤ, ᱧᱮᱞ ᱦᱚᱸᱞᱤᱧ ᱧᱮᱞ ᱠᱮᱫᱮᱭᱟ ᱠᱷᱩᱫ, ᱮᱸᱜᱟᱛ ᱟᱯᱟᱛ ᱠᱤᱱ ᱞᱟᱫᱮ ᱠᱟᱛᱮ ᱠᱤᱱ ᱤᱫᱤ ᱟᱠᱟᱫᱮᱭᱟ᱾ ᱚᱱᱟ ᱤᱭᱟᱹ ᱟᱹᱞᱤᱧ ᱴᱷᱮᱱ ᱚᱱᱟ ᱵᱷᱤᱡᱩᱣᱟᱞ ᱦᱚᱸ ᱢᱮᱱᱟᱜ ᱛᱟᱹᱞᱤᱧᱟ ᱡᱮ ᱚᱠᱚᱭᱟᱜ ᱯᱨᱚᱴᱮᱠᱥᱚᱱ ᱦᱚᱸ ᱵᱟᱹᱪᱩᱜ ᱜᱮᱭᱟ᱾ ᱴᱷᱤᱠ ᱜᱮᱭᱟ, ᱚᱱᱟ ᱵᱷᱤᱡᱩᱣᱟᱞ ᱠᱟᱹᱴᱤᱡ ᱱᱟᱦᱟᱜ ᱵᱤᱱ ᱵᱷᱮᱡᱟᱭᱤᱧᱟ, ᱦᱮᱸ ᱥᱮ? ᱦᱚᱸ, ᱱᱤᱦᱟᱹᱛ, ᱱᱤᱦᱟᱹᱛ ᱞᱤᱧ ᱵᱷᱮᱡᱟ ᱚᱱᱟ ᱵᱷᱤᱡᱩᱣᱟᱞ ᱱᱟᱦᱟᱜ ᱟᱹᱰᱤ ᱵᱤᱱ ᱵᱷᱮᱡᱟᱭᱤᱧᱟ, ᱪᱮᱫ ᱞᱮᱠᱟ ᱯᱨᱚᱴᱮᱠᱥᱚᱱ ᱟᱨ ᱩᱱᱤ ᱟᱥᱟᱢᱤ ᱚᱠᱚᱭ ᱠᱟᱱᱟ ᱟᱨ ᱟᱡᱟᱜ ᱯᱷᱳᱴᱳ ᱠᱚ ᱡᱩᱫᱤ ᱩᱴᱷᱟᱹᱣ ᱠᱷᱟᱱ ᱵᱷᱮᱡᱟᱭ ᱯᱮ᱾ ᱛᱚ ᱟᱹᱵᱤᱱᱟᱜ ᱩᱭᱦᱟᱹᱨ ᱛᱮ ᱟᱥᱟᱢᱤ ᱪᱮᱫ ᱞᱮᱠᱟᱱᱟᱜ ᱫᱚᱱᱰᱚ ᱧᱟᱢ ᱫᱚᱨᱠᱟᱨ? ᱡᱮᱦᱮᱛᱩ ᱢᱤᱫᱴᱤᱡ ᱠᱩᱲᱤ ᱜᱤᱫᱽᱨᱟᱹ ᱟᱯᱟᱛ ᱠᱟᱱᱟ ᱵᱤᱱ, ᱡᱮᱦᱮᱛᱩ ᱟᱹᱵᱤᱱᱤᱡ ᱠᱩᱲᱤ ᱜᱤᱫᱽᱨᱟᱹ ᱢᱟᱱᱮ 7, ᱢᱟᱱᱮ 6 ᱥᱮᱨᱢᱟ ᱨᱤᱱᱤᱡ ᱠᱩᱲᱤ ᱜᱤᱫᱽᱨᱟᱹ ᱪᱮᱛᱟᱱ ᱱᱟᱦᱟᱪᱟᱨ ᱦᱩᱭ ᱠᱟᱱᱟ, ᱟᱹᱵᱤᱱᱟᱜ ᱩᱭᱦᱟᱹᱨ ᱛᱮ ᱡᱟᱦᱟᱸᱭ 9 ᱠᱞᱟᱥ ᱠᱚᱲᱟ ᱜᱤᱫᱽᱨᱟᱹ, ᱡᱟᱦᱟᱸ ᱢᱟᱦᱟᱛᱮ ᱮᱴᱟᱜ ᱡᱟᱹᱛ ᱠᱚᱲᱟ ᱜᱤᱫᱽᱨᱟᱹ ᱛᱮᱦᱮᱧ ᱟᱹᱵᱤᱱᱤᱡ ᱠᱩᱲᱤ ᱜᱤᱫᱽᱨᱟᱹ ᱱᱚᱝᱠᱟᱱ ᱱᱟᱦᱟᱪᱟᱨ ᱠᱮᱫ, ᱪᱮᱫ ᱞᱮᱠᱟᱱᱟᱜ ᱫᱚᱱᱰᱚ ᱧᱟᱢ ᱞᱟᱹᱠᱛᱤ ᱠᱟᱱᱟ? ᱩᱱᱤ ᱫᱚ ᱟᱹᱞᱤᱧ ᱞᱤᱧ ᱢᱮᱱᱟ, ᱯᱷᱟᱸᱥᱤᱜ ᱢᱟᱭ, ᱱᱚᱪᱮᱛ ᱱᱚᱱ ᱵᱮᱞᱚᱜ ᱢᱟᱭ, ᱟᱡᱤᱵᱚᱱ ᱠᱟᱨᱟᱫᱚᱱᱰᱚᱜ ᱢᱟᱭ᱾ ᱤᱧ ᱫᱚ ᱚᱱᱟᱧ ᱡᱟᱦᱟᱸ ᱱᱤᱛᱚᱜ ᱯᱨᱚᱥᱟᱥᱚᱱ ᱦᱚᱸ ᱟᱠᱚᱨᱮᱱ ᱜᱮ, ᱡᱮᱛᱮ ᱜᱮ ᱟᱠᱚᱨᱮᱱ ᱜᱮ᱾ ᱢᱮᱱᱠᱷᱟᱱ ᱡᱩᱫᱤ ᱱᱩᱭ ᱡᱟᱦᱟᱸ ᱞᱮᱠᱟ ᱦᱚᱞᱟ ᱱᱟᱦᱟᱜ ᱵᱤᱱ ᱧᱮᱞ ᱠᱮᱫᱮᱭᱟ, ᱯᱩᱨᱟᱹ ᱟᱥᱟᱢᱤ ᱯᱩᱨᱟᱹ ᱫᱟᱬᱟ ᱵᱟᱲᱟ ᱠᱟᱱᱟ᱾ ᱟᱹᱵᱤᱱᱟᱜ ᱩᱭᱦᱟᱹᱨ ᱛᱮ ᱪᱮᱫ ᱞᱮᱠᱟ ᱦᱩᱭᱩᱜ ᱫᱚᱨᱠᱟᱨ? ᱛᱚ ᱟᱹᱞᱤᱧ ᱢᱟ ᱛᱚ ᱨᱟᱹᱜᱤ ᱜᱮᱞᱤᱧ ᱵᱩᱡᱷᱟᱹᱣᱮᱫᱼᱟ, ᱡᱮᱦᱮᱛᱩ ᱢᱟᱱᱮ ᱫᱚᱨᱠᱟᱨᱚᱜ ᱦᱩᱭᱩᱜ ᱠᱟᱱᱟ ᱚᱸᱰᱮ ᱜᱮ, ᱢᱟᱱᱮ ᱥᱯᱚᱴ ᱨᱮ ᱟᱹᱞᱤᱧ ᱩᱱᱤ ᱪᱮᱫ ᱞᱤᱧ ᱪᱤᱠᱟᱹᱭᱮᱭᱟ ᱢᱮᱱᱛᱮ ᱟᱹᱞᱤᱧᱟᱜ ᱢᱚᱱᱮ ᱦᱚᱸ ᱢᱟᱱᱮ ᱛᱚ ᱟᱹᱭᱤᱱ ᱱᱤᱛᱚᱜ ᱟᱹᱞᱤᱧ ᱞᱤᱧ ᱪᱟᱞ ᱟᱠᱟᱣᱫᱮᱭᱟ, ᱢᱟᱱᱮ ᱟᱹᱞᱤᱧ ᱢᱟ ᱟᱹᱭᱤᱱ ᱵᱤᱨᱩᱫᱽᱫᱷᱚ ᱢᱟ ᱵᱟᱹᱞᱤᱧ ᱠᱟᱹᱢᱤ ᱫᱟᱲᱮᱭᱟᱜᱼᱟ᱾ ᱮᱠᱟᱞ, ᱮᱠᱟᱞ, ᱱᱚᱣᱟ ᱥᱟᱹᱨᱤ ᱠᱟᱛᱷᱟ ᱠᱟᱱᱟ᱾ ᱢᱟᱱᱮ ᱪᱮᱫ ᱞᱮᱠᱟᱱ ᱥᱟᱡᱟ ᱧᱟᱢ ᱫᱚᱨᱠᱟᱨ ᱠᱟᱱᱟ ᱟᱹᱵᱤᱱᱟᱜ ᱩᱭᱦᱟᱹᱨ ᱛᱮ ᱡᱩᱫᱤ? ᱰᱟᱭᱨᱮᱠᱴ ᱯᱷᱟᱹᱥᱤ ᱮᱢᱟᱭ ᱠᱷᱟᱱ ᱤᱧ ᱫᱩᱧ ᱵᱮᱥᱚᱜ, ᱠᱩᱥᱤᱧ ᱵᱩᱡᱷᱟᱹᱣᱟ᱾ ᱟᱹᱰᱤ ᱟᱭᱢᱟ ᱥᱟᱨᱦᱟᱣ᱾ ᱟᱹᱰᱤ ᱟᱭᱢᱟ ᱥᱟᱨᱦᱟᱣ᱾ ᱡᱟᱦᱟᱸ ᱞᱮᱠᱟ